ᱡᱚᱦᱟᱨ, ᱤᱧ ᱫᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱛᱮᱦᱮᱧ ᱤᱧ ᱥᱟᱞᱟᱜ ᱢᱟᱨᱟᱝ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫᱮᱭᱟ ᱠᱷᱮᱨᱣᱟᱞ ᱥᱚᱨᱮᱱ ᱜᱚᱢᱠᱮ, ᱡᱟᱦᱟᱸᱭ ᱟᱵᱚ ᱠᱟᱞᱤᱯᱚᱫᱚ ᱥᱚᱨᱮᱱ ᱢᱮᱱᱛᱮ ᱦᱚᱸᱵᱚᱱ ᱴᱷᱤᱠᱟᱹᱭᱮᱭᱟ, ᱡᱟᱦᱟᱸᱭ ᱟᱭᱢᱟ ᱥᱤᱨᱯᱟᱹᱭ ᱧᱟᱢ ᱟᱠᱟᱫᱟ, ᱥᱟᱨᱚᱫᱟ ᱯᱨᱚᱥᱟᱫᱽ ᱠᱤᱥᱠᱩ ᱥᱤᱨᱯᱟᱹ ᱦᱚᱸᱭ ᱧᱟᱢ ᱟᱠᱟᱫᱟ, ᱥᱟᱫᱷᱩ ᱨᱟᱢᱪᱟᱸᱫᱽ ᱢᱩᱨᱢᱩ ᱥᱤᱨᱯᱟᱹ ᱦᱚᱸᱭ ᱧᱟᱢ ᱟᱠᱟᱫᱟ, ᱚᱱᱟ ᱥᱟᱶᱛᱮ ᱥᱟᱦᱤᱛᱛᱚ ᱮᱠᱟᱰᱮᱢᱤ ᱥᱤᱨᱯᱟᱹ ᱦᱚᱸᱭ ᱧᱟᱢ ᱟᱠᱟᱫᱟ, ᱟᱨ ᱱᱤᱭᱟᱹ ᱥᱮᱨᱢᱟ ᱡᱚᱛᱚ ᱠᱷᱚᱱ ᱢᱟᱨᱟᱝ ᱥᱤᱨᱯᱟᱹ ᱯᱚᱫᱽᱢᱚᱥᱨᱤ ᱥᱤᱨᱯᱟᱹ ᱦᱚᱸᱭ ᱧᱟᱢ ᱟᱠᱟᱫᱟ ᱠᱷᱮᱨᱣᱟᱞ ᱥᱚᱨᱮᱱ ᱜᱚᱢᱠᱮ᱾ ᱮᱱᱠᱷᱟᱱ ᱥᱚᱡᱷᱮ ᱱᱤᱛ ᱠᱷᱮᱨᱣᱟᱞ ᱥᱚᱨᱮᱱ ᱜᱚᱢᱠᱮ ᱴᱷᱮᱱ ᱜᱤᱧ ᱪᱟᱞᱟᱜᱼᱟ, ᱩᱱᱤ ᱥᱟᱞᱟᱜ ᱜᱮ ᱥᱚᱡᱷᱮ ᱠᱟᱛᱷᱟᱧ ᱞᱟᱹᱭᱟ ᱱᱤᱛ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱ᱾ ᱦᱮᱸ, ᱤᱧ ᱦᱚᱸ ᱴᱨᱟᱭᱤᱵᱽ ᱴᱤᱵᱷᱤ ᱯᱟᱦᱴᱟ ᱠᱷᱚᱱ ᱡᱚᱠᱷᱚᱱ ᱯᱮ ᱥᱟᱨᱦᱟᱣ ᱯᱮ ᱪᱟᱞᱟᱹᱧ ᱠᱟᱱᱟ, ᱤᱧ ᱦᱚᱸ ᱥᱟᱱᱟᱢ ᱠᱚᱜᱮ ᱡᱚᱦᱟᱨᱤᱧ ᱪᱟᱞ ᱟᱯᱮ ᱠᱟᱱᱟ᱾ ᱮᱠᱟᱞ ᱛᱮᱜᱮ᱾ ᱥᱟᱶᱛᱮ ᱟᱯᱮ ᱥᱩᱢᱩᱝ ᱫᱚ ᱵᱟᱝ, ᱡᱟᱦᱟᱸᱭ ᱠᱚ ᱱᱚᱣᱟ ᱯᱨᱳᱜᱨᱟᱢ ᱠᱚ ᱧᱮᱞᱮᱫ ᱛᱟᱵᱚᱱᱟ, ᱥᱟᱱᱟᱢ ᱧᱮᱧᱮᱞᱤᱭᱟᱹ ᱠᱚᱴᱷᱮᱱ ᱦᱚᱸ ᱤᱧᱟᱹᱜ ᱞᱟᱥᱟᱲᱦᱮᱫ ᱡᱚᱦᱟᱨ᱾ ᱟᱨ ᱛᱤᱱᱟᱹᱜ ᱜᱟᱱ ᱯᱮ ᱠᱩᱥᱤᱜ ᱠᱟᱱᱟ ᱥᱮ ᱵᱟᱯᱮ ᱠᱩᱥᱤᱜ ᱠᱟᱱᱟ, ᱟᱨ ᱠᱩᱥᱤᱜ ᱛᱟᱵᱚᱱ ᱯᱮ, ᱪᱮᱫᱟᱜ ᱥᱮ ᱱᱚᱣᱟ ᱫᱚ ᱤᱧᱟᱹᱜ ᱚᱱᱛᱚᱨ ᱛᱟᱞᱟ ᱠᱷᱚᱱᱤᱧ ᱞᱟᱹᱭ ᱟᱵᱚᱱ ᱠᱟᱱᱟ᱾ ᱢᱟ ᱥᱟᱱᱟᱢ ᱠᱚᱜᱮ ᱡᱚᱦᱟᱨ᱾ ᱮᱠᱟᱞ ᱛᱮᱜᱮ ᱜᱚᱢᱠᱮ, ᱟᱢ ᱢᱟ ᱱᱤᱭᱟᱹ ᱫᱷᱟᱣ ᱥᱮᱪᱮᱫ ᱥᱟᱶᱦᱮᱫ ᱪᱮᱛᱟᱱ ᱟᱢ ᱱᱤᱭᱟᱹ ᱫᱷᱟᱣ ᱯᱚᱫᱽᱢᱚᱥᱨᱤ ᱥᱤᱨᱯᱟᱹᱢ ᱧᱟᱢ ᱠᱮᱫᱟ᱾ ᱛᱟᱦᱚᱞᱮ ᱜᱚᱢᱠᱮ, ᱚᱱᱟ ᱵᱟᱠᱷᱨᱟ ᱠᱟᱹᱴᱤᱡ ᱡᱟᱦᱟᱱᱟᱜ ᱞᱟᱹᱭ ᱢᱮ᱾ ᱟᱨ ᱯᱚᱫᱽᱢᱚᱥᱨᱤ ᱥᱤᱨᱯᱟᱹ ᱡᱟᱦᱟᱸᱧ ᱧᱟᱢ ᱠᱮᱫᱟ, ᱱᱚᱣᱟ ᱢᱟᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱱᱚᱣᱟ ᱠᱚᱫᱚ ᱵᱷᱟᱨᱚᱛ ᱫᱤᱥᱚᱢ ᱨᱮᱱᱟᱜ ᱯᱷᱳᱨᱛᱷ ᱦᱟᱭᱮᱥᱴ, ᱢᱟᱱᱮ ᱱᱚᱣᱟ ᱫᱚ ᱢᱤᱫᱴᱟᱝ ᱥᱤᱨᱯᱟᱹ ᱠᱟᱱ ᱛᱟᱵᱚᱱᱟ ᱱᱚᱣᱟ ᱫᱚ᱾ ᱮᱠᱟᱞ ᱛᱮ᱾ ᱟᱫᱚ ᱱᱚᱣᱟ ᱥᱤᱨᱯᱟᱹ ᱧᱟᱢ ᱠᱟᱛᱮ ᱢᱟᱱᱮ ᱱᱩᱱᱟᱹᱜ ᱨᱟᱹᱥᱠᱟᱹᱧ ᱟᱴᱠᱟᱨ ᱠᱮᱫᱟ ᱡᱮ ᱢᱚᱱᱮ ᱦᱩᱭᱮᱱ ᱛᱤᱧᱟᱹ ᱡᱮ ᱡᱟᱦᱟᱸᱭ ᱟᱵᱚ ᱥᱟᱱᱛᱟᱲ ᱥᱮ ᱠᱷᱮᱨᱣᱟᱞ ᱠᱚ ᱢᱤᱫ ᱥᱚᱢᱚᱭ ᱛᱟᱭᱚᱢ ᱨᱮᱵᱚᱱ ᱛᱟᱦᱮᱸ ᱠᱟᱱᱟ, ᱦᱮᱸ, ᱩᱱᱠᱩ ᱥᱟᱱᱛᱟᱲ ᱠᱚ ᱛᱮᱦᱮᱧ ᱫᱚ ᱫᱷᱟᱹᱨᱛᱤ ᱨᱮᱱ ᱢᱟᱱᱣᱟ ᱠᱚ ᱟᱵᱚᱣᱟᱜ ᱩᱯᱨᱩᱢ ᱟᱸᱜᱚᱪ ᱠᱟᱛᱮ ᱟᱵᱚ ᱦᱚᱸ ᱢᱟᱹᱱ ᱠᱚ ᱮᱢᱟᱵᱚᱱ ᱠᱟᱱᱟ᱾ ᱮᱠᱟᱞ᱾ ᱱᱚᱣᱟ ᱜᱮ ᱢᱤᱫᱴᱟᱝ ᱩᱭᱦᱟᱹᱨ ᱦᱩᱭᱮᱱ ᱛᱤᱧᱟᱹ᱾ ᱮᱠᱟᱞ᱾ ᱠᱷᱟᱹᱞᱤ ᱤᱧ ᱥᱩᱢᱩᱝ ᱡᱮ ᱢᱟᱹᱱᱤᱧ ᱧᱟᱢ ᱠᱟᱫᱟ ᱱᱚᱣᱟ ᱫᱚ ᱵᱟᱝ, ᱥᱚᱸᱜᱮ ᱥᱚᱸᱜᱮ ᱤᱧ ᱫᱚ ᱤᱧ ᱩᱭᱦᱟᱹᱨ ᱠᱤᱫᱟᱹᱧ ᱡᱮ ᱜᱚᱴᱟ ᱥᱚᱢᱟᱡᱽ ᱤᱧ ᱨᱮᱱ ᱧᱟᱢ ᱠᱟᱫᱟ᱾ ᱯᱩᱨᱟᱹ ᱥᱚᱢᱟᱡᱽ ᱨᱮᱱ ᱦᱚᱲ ᱡᱮ ᱢᱟᱹᱱ ᱠᱚ ᱧᱟᱢ ᱠᱮᱫ ᱛᱟᱵᱚᱱᱟ᱾ ᱮᱠᱟᱞ᱾ ᱟᱫᱚ ᱚᱱᱟ ᱤᱫᱤ ᱠᱟᱛᱮ ᱡᱚᱠᱷᱚᱱ ᱜᱮ ᱥᱚᱨᱠᱟᱨ ᱨᱮᱱ ᱦᱚᱲ ᱤᱧ ᱠᱚ ᱠᱩᱞᱤ ᱠᱤᱫᱤᱧᱟ ᱡᱮ ᱟᱢ ᱱᱚᱣᱟ ᱥᱤᱨᱯᱟᱹᱢ ᱦᱟᱛᱟᱣᱟ ᱥᱮ ᱵᱟᱢ ᱦᱟᱛᱟᱣᱟ, ᱟᱫᱚ ᱩᱱ ᱥᱚᱢᱚᱭ ᱛᱮᱞᱟᱧ ᱮᱢᱟᱫ ᱠᱚᱣᱟ, ᱵᱟᱝ ᱦᱟᱛᱟᱣᱟᱹᱧ, ᱪᱮᱫᱟᱜ ᱥᱮ ᱟᱞᱮᱭᱟᱜ ᱱᱚᱣᱟ ᱥᱤᱨᱯᱟᱹ ᱧᱟᱢ ᱨᱮᱱᱟᱜ ᱞᱟᱹᱠᱛᱤ ᱠᱟᱱᱟ᱾ ᱟᱞᱮ ᱢᱟᱛᱚ ᱥᱟᱦᱤᱛᱛᱚ ᱮᱠᱟᱰᱮᱢᱤ ᱥᱤᱨᱯᱟᱹ ᱥᱮ ᱱᱚᱜᱼᱚᱭ ᱥᱟᱨᱚᱫᱟ ᱯᱨᱚᱥᱟᱫᱽ ᱠᱤᱥᱠᱩ ᱥᱤᱨᱯᱟᱹ, ᱥᱟᱫᱷᱩ ᱨᱟᱢᱪᱟᱸᱫᱽ ᱢᱩᱨᱢᱩ ᱥᱮ ᱟᱨᱦᱚᱸ ᱮᱴᱟᱜ ᱮᱴᱟᱜ ᱥᱤᱨᱯᱟᱹ ᱠᱚᱨᱮ ᱜᱮᱞᱮ ᱟᱴᱚᱠ ᱟᱠᱟᱱᱟ᱾ ᱟᱨ ᱱᱤᱭᱟᱹ ᱠᱚ ᱥᱤᱨᱯᱟᱹ ᱛᱟᱞᱟᱛᱮ ᱟᱞᱮ ᱡᱟᱦᱟᱸᱭ ᱠᱚ ᱥᱟᱶᱦᱮᱫ ᱞᱮ ᱪᱚᱨᱪᱟᱣᱫᱟ, ᱡᱮ ᱥᱮ ᱥᱟᱶᱛᱟ ᱨᱮᱱ ᱢᱟᱱᱣᱟ ᱠᱚ ᱥᱮ ᱚᱱᱚᱞᱤᱭᱟᱹ ᱠᱚ, ᱩᱱᱠᱩ ᱫᱚ ᱤᱱᱟᱹ ᱠᱚ ᱵᱷᱤᱛᱨᱤ ᱨᱮᱜᱮ ᱟᱞᱮ ᱫᱚ ᱮᱴᱮᱫ ᱵᱷᱤᱛᱨᱤ ᱨᱮᱜᱮ ᱛᱟᱦᱮᱱ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮᱱᱟᱜ ᱱᱚᱜᱼᱚᱭ ᱡᱮ ᱡᱟᱦᱟᱸ ᱯᱚᱱᱭᱟ ᱥᱚᱨᱮᱥᱟᱱ ᱥᱤᱨᱯᱟᱹ, ᱢᱤᱫᱴᱟᱝ ᱫᱚ ᱦᱩᱭᱩᱜ ᱠᱟᱱᱟ ᱵᱷᱟᱨᱚᱛ ᱨᱚᱛᱱᱚ, ᱢᱤᱫᱴᱟᱝ ᱫᱚ ᱯᱚᱫᱽᱫᱚ ᱵᱤᱵᱷᱩᱥᱚᱱ, ᱯᱚᱫᱽᱫᱚ ᱵᱷᱩᱥᱚᱱ, ᱟᱨ ᱱᱚᱣᱟ ᱫᱚ ᱯᱚᱫᱽᱫᱚᱥᱨᱤ ᱟᱨᱠᱤ᱾ ᱱᱚᱜᱼᱚ ᱱᱚᱣᱟ ᱯᱚᱱᱭᱟ ᱥᱤᱨᱯᱟᱹ ᱡᱟᱦᱟᱸ ᱩᱱ ᱥᱚᱢᱚᱭ ᱢᱟᱛᱚ ᱥᱮᱫᱟᱭ ᱫᱚ ᱟᱵᱚ ᱫᱚ ᱯᱚᱛᱚᱵ ᱠᱚᱨᱮ ᱵᱚᱱ ᱯᱟᱲᱦᱟᱣᱮᱫ ᱛᱟᱦᱮᱸᱫ ᱡᱮ ᱱᱚᱣᱟ ᱠᱚ ᱵᱤᱱᱤᱰ ᱨᱮ ᱦᱮᱡ ᱫᱟᱲᱮᱭᱟᱜᱼᱟ᱾ ᱢᱮᱱᱠᱷᱟᱱ ᱟᱫᱚ ᱛᱮᱦᱮᱧ ᱡᱚᱠᱷᱚᱱ ᱚᱱᱟ ᱥᱤᱨᱯᱟᱹᱧ ᱧᱟᱢ ᱠᱮᱫᱟ, ᱟᱫᱚ ᱤᱧ ᱜᱮ ᱟᱫᱚ ᱠᱩᱠᱢᱩᱭᱮᱫ ᱞᱮᱠᱟᱧ ᱟᱴᱠᱟᱨ ᱠᱮᱫᱟ᱾ ᱨᱟᱹᱥᱠᱟᱹ ᱜᱮ ᱟᱴᱠᱟᱨ ᱮᱱᱟ᱾ ᱨᱟᱹᱥᱠᱟᱹ ᱫᱚ ᱠᱷᱟᱹᱞᱤ ᱤᱧᱟᱹᱜ ᱥᱩᱢᱩᱝ ᱫᱚ, ᱥᱟᱱᱟᱢ ᱦᱚᱲ ᱞᱟᱹᱜᱤᱫ ᱜᱮ ᱨᱟᱹᱥᱠᱟᱹ ᱫᱚ ᱟᱨᱠᱤ᱾ ᱥᱟᱱᱟᱢ ᱦᱚᱲ ᱜᱮ᱾ ᱥᱟᱱᱟᱢ ᱦᱚᱲ ᱜᱮ ᱨᱟᱹᱥᱠᱟᱹ ᱠᱚ ᱵᱩᱡᱷᱟᱹᱣ ᱠᱮᱫᱟ᱾ ᱟᱫᱚ ᱚᱸᱰᱮ ᱡᱟᱦᱟᱸ ᱪᱟᱞᱟᱣ ᱮᱱᱟᱹᱧ, ᱡᱷᱚᱛᱚ ᱠᱷᱚᱱ ᱢᱟᱨᱟᱝ ᱨᱟᱹᱥᱠᱟᱹᱧ ᱧᱟᱢ ᱠᱮᱫᱟ ᱡᱮ ᱡᱷᱚᱛᱚ ᱞᱮᱝᱜᱩᱭᱮᱡᱽ ᱨᱮᱱ ᱜᱮ ᱡᱟᱦᱟᱸᱭ ᱠᱚ ᱯᱟᱹᱨᱩᱠᱷᱤᱭᱟᱹ ᱠᱚ, ᱡᱟᱦᱟᱸ ᱡᱟᱦᱟᱸ ᱥᱮᱫ ᱛᱮᱜᱮ, ᱟᱨ ᱟᱭᱢᱟ ᱟᱭᱢᱟ ᱡᱟᱦᱟᱸ ᱠᱚ ᱮᱱᱮᱢ ᱢᱮᱱᱟᱜ ᱛᱟᱠᱚᱣᱟ, ᱥᱟᱶᱦᱮᱫ ᱥᱮᱫ ᱛᱮ ᱥᱮ ᱡᱟᱦᱟᱸᱭ ᱪᱤᱠᱤᱛᱥᱟ ᱵᱤᱫᱽᱫᱟ ᱥᱮᱫ ᱛᱮ, ᱡᱟᱦᱟᱸᱭ ᱵᱤᱡᱽᱱᱮᱥᱢᱮᱱ, ᱡᱟᱦᱟᱸᱭ ᱠᱚ ᱥᱟᱭᱮᱱᱴᱤᱥᱴ, ᱥᱮ ᱡᱟᱦᱟᱸᱭ ᱟᱨᱦᱚᱸ ᱜᱟᱭᱱᱟᱦᱟᱨ, ᱱᱚᱝᱠᱟᱱ ᱡᱟᱦᱟᱸᱭ ᱠᱚ ᱚᱥᱟᱢᱵᱷᱮᱲ ᱮᱱᱮᱢ ᱛᱟᱠᱚ, ᱱᱩᱠᱩ ᱥᱟᱱᱟᱢ ᱠᱚᱜᱮ ᱥᱚᱨᱠᱟᱨ ᱯᱟᱦᱴᱟ ᱠᱷᱚᱱ ᱥᱤᱨᱯᱟᱹ ᱠᱚ ᱧᱟᱢ ᱮᱫᱟ᱾ ᱟᱨ ᱱᱚᱣᱟ ᱠᱚᱫᱚ ᱥᱚᱨᱠᱟᱨ ᱢᱟᱛᱚ ᱱᱤᱛᱚᱜ ᱫᱚ ᱟᱵᱚ ᱡᱟᱦᱟᱸ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱳᱫᱤᱡᱤ ᱟᱹᱰᱤ ᱞᱟᱥᱮᱨ ᱦᱟᱛᱟᱝᱟᱱ ᱮᱵᱚᱝ ᱟᱹᱠᱷᱤᱨ ᱩᱭᱦᱟᱹᱨᱟᱱ ᱮᱵᱚᱝ ᱫᱷᱟᱹᱨᱛᱤ ᱡᱟᱠᱟᱛ ᱢᱟᱱᱣᱟ ᱠᱚᱣᱟᱜ ᱡᱟᱛᱮ ᱡᱤᱭᱚᱱ ᱨᱮᱱᱟᱜ ᱜᱚᱱᱚᱝ ᱥᱮ ᱩᱱᱠᱩᱣᱟᱜ ᱮᱱᱮᱢ ᱥᱟᱵ ᱨᱟᱠᱟᱵᱚᱜ ᱢᱟ, ᱚᱱᱟ ᱠᱷᱟᱹᱛᱤᱨ ᱜᱮ ᱱᱮᱥ ᱪᱟᱞᱟᱣᱮᱱ ᱥᱮᱨᱢᱟ ᱜᱮ ᱠᱟᱜᱚᱡᱽ ᱨᱮ ᱢᱤᱫᱴᱟᱝ ᱵᱤᱜᱽᱜᱟᱯᱚᱱ ᱞᱮᱫᱟ ᱠᱚ ᱡᱮ ᱱᱚᱣᱟ ᱠᱚ ᱥᱤᱨᱯᱟᱹ ᱞᱟᱹᱜᱤᱫ ᱡᱟᱦᱟᱸ ᱛᱷᱚᱠ ᱨᱮᱱ ᱦᱚᱲ ᱜᱮ ᱱᱚᱰᱮ ᱫᱚᱨᱠᱷᱟᱥᱛᱚ ᱫᱟᱲᱮᱭᱟᱜᱼᱟ ᱠᱚ᱾ ᱩᱱᱤ ᱡᱩᱫᱤ ᱥᱟᱹᱨᱤᱜᱮ ᱡᱚᱛᱷᱟᱛ ᱢᱟᱱᱣᱟ ᱦᱩᱭᱩᱜᱼᱟᱭ, ᱡᱩᱫᱤ ᱚᱱᱟ ᱠᱨᱟᱭᱴᱮᱨᱤᱭᱟᱭ ᱯᱷᱩᱞᱯᱷᱤᱞᱟᱭ, ᱛᱟᱦᱚᱞᱮ ᱠᱷᱟᱱ ᱫᱚ ᱟᱫᱚ ᱩᱱᱤ ᱫᱚ ᱚᱱᱟ ᱥᱤᱨᱯᱟᱹ ᱨᱤᱱᱤᱡ ᱦᱚᱠᱫᱟᱨᱮ ᱦᱩᱭᱩᱜᱼᱟᱭ᱾ ᱚᱱᱠᱟ ᱞᱮᱠᱟᱛᱮ ᱤᱧᱟᱹᱜ ᱦᱚᱸ, ᱤᱧ ᱵᱟᱠᱷᱨᱟ ᱛᱮᱦᱚᱸ ᱟᱭᱢᱟ ᱟᱭᱢᱟ ᱥᱚᱝᱥᱛᱷᱟ ᱜᱮᱠᱚ ᱮᱯᱞᱟᱭ ᱞᱮᱫᱟ ᱠᱚ, ᱥᱮ ᱵᱷᱟᱨᱚᱛ ᱥᱚᱨᱠᱟᱨ ᱴᱷᱮᱱ ᱠᱚ ᱵᱟᱲᱟᱭ ᱞᱮᱫᱟ ᱡᱮ ᱱᱩᱭ ᱱᱚᱝᱠᱟᱱ ᱢᱤᱫᱴᱟᱝ ᱦᱚᱲ ᱢᱮᱱᱟᱭ ᱛᱟᱞᱮᱭᱟ, ᱱᱩᱭ ᱦᱚᱸ ᱡᱩᱫᱤ ᱱᱚᱣᱟ ᱥᱤᱨᱯᱟᱹ ᱯᱮ ᱮᱢ ᱠᱮᱭᱟ ᱱᱟᱯᱟᱭ ᱠᱚᱜ ᱜᱮᱭᱟ᱾ ᱡᱟᱹᱱᱤᱡ ᱠᱷᱟᱱ ᱚᱱᱟ ᱥᱤᱨᱯᱟᱹ ᱧᱟᱢ ᱨᱮᱱᱟᱜ ᱡᱟᱦᱟᱸ ᱡᱟᱦᱟᱸ ᱠᱚ ᱠᱨᱟᱭᱴᱮᱨᱤᱭᱟ, ᱚᱱᱟ ᱠᱚ ᱡᱟᱹᱱᱤᱡ ᱯᱷᱩᱞᱯᱷᱤᱞ ᱮᱱᱟ᱾ ᱟᱨ ᱚᱱᱟ ᱠᱷᱟᱹᱛᱤᱨ ᱜᱮ ᱡᱟᱹᱱᱤᱡ ᱱᱚᱣᱟ ᱯᱚᱫᱽᱫᱚᱥᱨᱤ ᱥᱤᱨᱯᱟᱹ ᱫᱚ ᱧᱟᱢ ᱠᱮᱫᱟ ᱟᱨᱠᱤ᱾ ᱮᱠᱟᱞ ᱛᱮᱜᱮ, ᱮᱠᱟᱞ ᱛᱮᱜᱮ᱾ ᱮᱱᱠᱷᱟᱱ ᱜᱚᱢᱠᱮ, ᱟᱢ ᱢᱟ ᱟᱭᱢᱟ ᱚᱱᱚᱞᱤᱭᱟᱹ ᱜᱟᱶᱛᱟ ᱠᱚ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ, ᱮᱱᱠᱷᱟᱱ ᱚᱱᱟ ᱵᱟᱠᱷᱨᱟ ᱠᱟᱹᱴᱤᱡ ᱞᱟᱹᱭ ᱢᱮ᱾ ᱟᱪᱪᱷᱟ, ᱚᱱᱚᱞᱤᱭᱟᱹ ᱜᱟᱶᱛᱟ, ᱡᱷᱚᱛᱚ ᱠᱷᱚᱱ ᱢᱟᱨᱟᱝ ᱚᱱᱚᱞᱤᱭᱟᱹ ᱜᱟᱶᱛᱟ ᱫᱚ ᱦᱩᱭᱩᱜ ᱠᱟᱱ ᱛᱟᱵᱚᱱᱟ 1988 ᱥᱟᱞ ᱨᱮ ᱡᱟᱦᱟᱸ ᱛᱮᱭᱟᱨ ᱟᱠᱟᱱ ᱛᱟᱵᱚᱱᱟ, ᱟᱪᱪᱷᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱦᱮᱸ᱾ All India Santali Writers Association ᱡᱟᱦᱟᱸ ᱠᱚ ᱢᱮᱱᱟᱜ ᱠᱟᱱ ᱫᱚ᱾ ᱟᱪᱪᱷᱟ᱾ ᱟᱫᱚ ᱱᱚᱣᱟ ᱚᱱᱚᱞᱤᱭᱟᱹ ᱜᱟᱶᱛᱟ ᱫᱚ 1988 ᱥᱟᱞ ᱠᱷᱚᱱ ᱫᱚ ᱱᱤᱛ ᱫᱷᱟᱹᱨᱤᱡ ᱛᱮ ᱞᱮᱛᱟᱲ ᱜᱮ ᱠᱟᱹᱢᱤ ᱤᱫᱤᱭᱮᱫᱟᱭ᱾ ᱱᱚᱣᱟ ᱫᱚ ᱦᱩᱭᱩᱜ ᱠᱟᱱᱟ ᱟᱵᱚᱱᱟᱜ ᱯᱟᱹᱨᱥᱤ ᱥᱟᱶᱦᱮᱫ ᱦᱟᱨᱟ ᱵᱩᱨᱩ ᱨᱮ ᱱᱩᱭᱟᱜ ᱫᱚ ᱚᱥᱟᱢᱵᱷᱮᱲ ᱮᱱᱮᱢ ᱢᱮᱱᱟᱜ ᱛᱟᱭᱟ᱾ ᱟᱨ ᱱᱚᱜᱼᱚᱭ ᱡᱮ 2003 ᱨᱮ 22ᱥᱮ ᱰᱤᱥᱮᱢᱵᱚᱨ ᱱᱚᱜᱼᱚᱭ ᱟᱵᱚᱱᱟᱜ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱨᱟᱫᱟ ᱨᱮ ᱥᱮᱞᱮᱫ ᱮᱱᱟ, ᱱᱚᱣᱟ ᱞᱟᱹᱜᱤᱫ ᱛᱮ ᱱᱚᱣᱟ ᱚᱱᱚᱞᱤᱭᱟᱹ ᱜᱟᱶᱛᱟ ᱛᱤᱱᱟᱹᱜ ᱡᱮ ᱞᱟᱹᱲᱦᱟᱹᱭ ᱟᱠᱟᱫᱟᱭ, ᱚᱱᱟ ᱫᱚ ᱞᱮᱠᱷᱟ ᱡᱚᱠᱷᱟ ᱵᱟᱹᱱᱩᱜᱼᱟ᱾ ᱠᱷᱟᱹᱞᱤ ᱤᱱᱟᱹᱝ ᱥᱩᱢᱩᱝ ᱫᱚ ᱵᱟᱝ, ᱵᱚᱪᱷᱚᱨ ᱜᱮ ᱵᱚᱪᱷᱚᱨ ᱜᱮ ᱱᱩᱭ ᱚᱱᱚᱞᱤᱭᱟᱹ ᱜᱟᱶᱛᱟ ᱫᱚ ᱥᱮᱨᱢᱟ ᱯᱩᱨᱟᱹᱣ ᱢᱤᱫᱩᱱ ᱦᱚᱦᱚ ᱠᱟᱛᱮ ᱟᱨ ᱚᱱᱚᱞᱤᱭᱟᱹ ᱠᱚᱭ ᱩᱫᱽᱜᱟᱹᱣᱮᱫ ᱠᱚᱣᱟᱭ, ᱫᱩ ᱫᱮᱞᱟ ᱟᱠᱚ ᱠᱟᱱᱟᱭ, ᱦᱮᱸ᱾ ᱡᱮ ᱟᱵᱚᱱᱟᱜ ᱥᱟᱶᱦᱮᱫ ᱛᱤᱱᱟᱹᱜ ᱦᱟᱨᱟ ᱵᱩᱨᱩᱜ ᱠᱟᱱᱟ ᱥᱮ ᱛᱤᱱᱟᱹᱜ ᱛᱟᱭᱚᱢᱚᱜ ᱠᱟᱱᱟ, ᱚᱱᱟ ᱤᱫᱤ ᱠᱟᱛᱮ ᱜᱟᱞᱢᱟᱨᱟᱣ ᱠᱚ ᱫᱚᱦᱚᱭᱮᱫᱟ᱾ ᱦᱮᱸ᱾ ᱵᱷᱟᱨᱚᱛ ᱫᱤᱥᱚᱢ ᱨᱮᱱᱟᱜ ᱟᱭᱢᱟ ᱴᱚᱴᱷᱟ ᱨᱮ, ᱟᱭᱢᱟ ᱴᱚᱴᱷᱟ ᱨᱮᱠᱚ ᱫᱚᱦᱚᱭᱮᱫᱟ ᱠᱚ᱾ ᱟᱫᱚ ᱱᱚᱜᱼᱚᱭ ᱡᱮ ᱥᱟᱶᱦᱮᱫ ᱯᱟᱦᱴᱟ ᱨᱮ ᱱᱚᱜᱼᱚᱭ ᱡᱮ ᱚᱱᱚᱞᱤᱭᱟᱹ ᱠᱚ ᱩᱫᱽᱜᱟᱹᱣ, ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱟᱨ ᱱᱚᱣᱟ ᱫᱚ ᱡᱷᱚᱛᱚ ᱜᱮᱵᱚᱱ ᱵᱟᱰᱟᱭᱟ, ᱡᱟᱦᱟᱸᱭ ᱡᱟᱹᱛᱟᱜ ᱥᱟᱶᱦᱮᱫ ᱪᱮᱛᱟᱱ ᱥᱮᱫ ᱛᱤᱱᱟᱹᱜ ᱞᱟᱯᱷᱟᱝ ᱨᱟᱠᱟᱵ ᱟᱠᱟᱱᱟ, ᱮᱠᱟᱞ ᱛᱮ᱾ ᱩᱱᱤ ᱡᱟᱹᱛ ᱫᱚ ᱩᱱᱟᱹᱜ ᱜᱮ ᱥᱚᱥᱚᱱᱚᱜ ᱥᱮ ᱥᱚᱨᱮᱥ ᱢᱮᱱᱛᱮ ᱞᱮᱠᱷᱟᱜᱼᱟᱭ᱾ ᱥᱚᱨᱮᱥ ᱢᱮᱱᱛᱮ ᱞᱮᱠᱷᱟᱜᱼᱟᱭ᱾ ᱟᱨ ᱵᱟᱲᱟᱭ ᱜᱮᱭᱟᱵᱚᱱ ᱡᱮ ᱥᱟᱶᱦᱮᱫ ᱜᱮ ᱦᱩᱭᱩᱜ ᱠᱟᱱᱟ ᱥᱟᱶᱛᱟ ᱨᱮᱱᱟᱜ ᱟᱹᱨᱥᱤ᱾ ᱮᱠᱟᱞ᱾ ᱚᱱᱟ ᱥᱟᱶᱦᱮᱫ ᱪᱮᱫ ᱞᱮᱠᱟ ᱡᱷᱟᱞᱠᱟᱜ ᱠᱟᱱ ᱛᱟᱢᱟ, ᱦᱮᱸ᱾ ᱚᱱᱟ ᱥᱟᱶᱦᱮᱫ ᱨᱮᱜᱮ ᱟᱵᱚ ᱥᱟᱶᱛᱟ ᱨᱮᱱᱟᱜ ᱢᱩᱴᱷᱟᱹᱱ ᱵᱚᱱ ᱧᱮᱞ ᱧᱟᱢ ᱮᱫᱟ᱾ ᱟᱵᱚ ᱵᱩᱜᱤᱜ ᱠᱟᱱᱟ ᱵᱚᱱ ᱥᱮ ᱵᱟᱹᱲᱤᱡᱚᱜ ᱠᱟᱱᱟ ᱵᱚᱱ, ᱛᱟᱭᱚᱢᱚᱜ ᱠᱟᱱᱟ ᱵᱚᱱ ᱥᱮ ᱞᱟᱦᱟᱜ ᱠᱟᱱᱟ ᱵᱚᱱ, ᱚᱱᱟ ᱥᱟᱶᱦᱮᱫ ᱨᱮᱱᱟᱜ ᱟᱹᱨᱥᱤ ᱨᱮᱜᱮ ᱚᱱᱟ ᱫᱚ ᱡᱷᱟᱞ ᱡᱷᱟᱞ ᱡᱷᱟᱞᱠᱟᱜ ᱠᱟᱱᱟ᱾ ᱮᱠᱟᱞ᱾ ᱚᱱᱟᱛᱮ ᱢᱮᱱ ᱜᱟᱱᱚᱜᱼᱟ ᱡᱮ ᱚᱱᱚᱞᱤᱭᱟᱹ ᱠᱚ ᱡᱟᱦᱟᱸ ᱠᱚ ᱠᱟᱹᱢᱤᱭᱮᱫᱟ, ᱚᱱᱚᱞᱤᱭᱟᱹ ᱜᱟᱶᱛᱟ ᱡᱟᱦᱟᱸᱭ ᱠᱟᱹᱢᱤᱭᱮᱫᱟᱭ, ᱱᱚᱣᱟ ᱫᱚ ᱟᱵᱚᱱᱟᱜ ᱡᱟᱹᱛ ᱫᱷᱚᱨᱚᱢ ᱥᱟᱶᱛᱟ ᱯᱟᱹᱨᱥᱤ ᱥᱟᱶᱦᱮᱫ ᱦᱟᱨᱟ ᱵᱩᱨᱩ ᱨᱮ ᱱᱚᱣᱟ ᱫᱚ ᱟᱹᱰᱤ ᱚᱥᱟᱢᱵᱷᱮᱲ ᱮᱱᱮᱢ ᱠᱟᱱ ᱜᱮᱭᱟ᱾ ᱟᱨ ᱮᱴᱟᱜ ᱮᱴᱟᱜ ᱡᱟᱹᱛ ᱠᱚ ᱡᱟᱦᱟᱸᱭ ᱥᱟᱶᱦᱮᱫ ᱥᱮᱫ ᱛᱮᱠᱚ ᱦᱟᱨᱟ ᱵᱩᱨᱩ ᱟᱠᱟᱱᱟ, ᱩᱱᱠᱩ ᱵᱚᱱ ᱧᱮᱞ ᱠᱚᱣᱟ ᱡᱮ ᱥᱟᱹᱨᱤᱜᱮ ᱩᱱᱠᱩ ᱫᱚ ᱩᱭᱦᱟᱹᱨ ᱵᱷᱟᱵᱽᱱᱟ ᱛᱮᱦᱚᱸ ᱠᱚ ᱪᱮᱴᱷᱟ ᱧᱚᱜ ᱟᱠᱟᱱᱟ, ᱟᱹᱰᱤ ᱩᱛᱟᱹᱨ ᱠᱚ ᱪᱮᱴᱷᱟ ᱟᱠᱟᱱᱟ᱾ ᱢᱮᱱᱠᱷᱟᱱ ᱟᱵᱚ ᱫᱚ ᱪᱤᱠᱟᱹ ᱠᱟᱱᱟ, 2003 ᱨᱮᱱᱟᱜ 22ᱥᱮ ᱰᱤᱥᱮᱢᱵᱚᱨ ᱟᱹᱰᱤ ᱛᱟᱭᱚᱢ ᱛᱮ ᱥᱚᱨᱠᱟᱨᱮ ᱫᱟᱭᱟ ᱟᱫ ᱵᱚᱱᱟᱭ, ᱫᱟᱭᱟ ᱠᱟᱛᱮ ᱟᱵᱚᱱᱟᱜ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱨᱟᱫᱟ ᱨᱮ ᱥᱮᱞᱮᱫ ᱠᱮᱫᱟᱭ᱾ ᱟᱪᱪᱷᱟ᱾ ᱮᱱᱛᱮ ᱨᱮᱦᱚᱸ ᱱᱩᱱᱟᱹᱜ ᱛᱟᱭᱚᱢ ᱠᱟᱛᱮ ᱨᱮᱦᱚᱸ ᱟᱵᱚᱨᱮᱱ ᱚᱱᱚᱞᱤᱭᱟᱹ ᱠᱚ, ᱚᱱᱚᱬᱦᱤᱭᱟᱹ ᱠᱚ ᱱᱩᱱᱟᱹᱜ ᱠᱚ ᱚᱞ ᱮᱫᱟ᱾ ᱟᱨ ᱟᱵᱚᱨᱮᱱ ᱫᱚ ᱟᱨ ᱥᱟᱱᱟᱢ ᱠᱚᱜᱮ ᱵᱚᱱ ᱵᱟᱲᱟᱭᱟ, ᱡᱟᱦᱟᱸ ᱛᱤᱱᱟᱹᱜ ᱚᱱᱚᱞᱤᱭᱟᱹ ᱢᱮᱱᱟᱜ ᱠᱚᱣᱟ, ᱠᱷᱟᱹᱞᱤ ᱚᱱᱚᱞᱤᱭᱟᱹ ᱥᱩᱢᱩᱝ ᱫᱚ ᱵᱟᱝ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱵᱚ ᱠᱷᱮᱨᱣᱟᱞ ᱢᱟᱱᱣᱟ ᱠᱚ ᱢᱮᱱᱟᱜ ᱠᱚᱣᱟ, ᱡᱮ ᱚᱱᱚᱞᱤᱭᱟᱹ ᱠᱚ ᱪᱮᱫ ᱞᱮᱠᱟ ᱵᱷᱟᱵᱽᱛᱮ ᱟᱵᱚᱱᱟᱜ ᱥᱟᱶᱦᱮᱫ ᱠᱚ ᱦᱟᱨᱟ ᱵᱩᱨᱩ ᱤᱫᱤᱭᱮᱫᱟ᱾ ᱮᱠᱟᱞ, ᱮᱠᱟᱞ, ᱮᱠᱟᱞ᱾ ᱱᱩᱠᱩ ᱫᱚ ᱟᱠᱚ ᱜᱮᱠᱚ ᱚᱞ ᱮᱫᱟ ᱠᱚ, ᱟᱠᱚ ᱛᱮᱜᱮ ᱠᱚ ᱪᱷᱟᱯᱟᱭᱮᱫᱟ, ᱟᱠᱚ ᱛᱮᱜᱮ ᱠᱚ ᱠᱤᱨᱤᱧ ᱟᱹᱠᱷᱨᱤᱧ ᱮᱫᱟ ᱠᱚ, ᱟᱠᱚ ᱛᱮᱜᱮ ᱦᱟᱸᱰᱮ ᱱᱟᱰᱮ ᱥᱴᱚᱞ ᱠᱚ ᱵᱟᱹᱭᱥᱟᱹᱣ ᱮᱫᱟ᱾ ᱫᱤᱥᱟᱹ ᱫᱚ ᱱᱚᱣᱟ ᱜᱮ ᱡᱮ ᱟᱞᱮᱭᱟᱜ ᱥᱟᱶᱦᱮᱫ ᱫᱤᱥᱚᱢ ᱛᱟᱞᱟᱨᱮ ᱯᱟᱥᱱᱟᱣ ᱦᱩᱭᱩᱜᱼᱟ, ᱫᱤᱥᱚᱢ ᱦᱚᱲ ᱠᱚ ᱵᱟᱰᱟᱭ ᱦᱚᱪᱚ ᱠᱚ ᱦᱩᱭᱩᱜᱼᱟ, ᱱᱚᱣᱟ ᱥᱟᱶᱦᱮᱫ ᱦᱟᱨᱟ ᱵᱩᱨᱩ ᱦᱩᱭᱩᱜᱼᱟ᱾ ᱮᱠᱟᱞ᱾ ᱚᱱᱟ ᱥᱮᱫ ᱛᱮ ᱞᱟᱹᱭ ᱜᱟᱱᱚᱜᱼᱟ, ᱚᱱᱚᱞᱤᱭᱟᱹ ᱜᱟᱶᱛᱟ ᱱᱚᱣᱟ ᱩᱭᱦᱟᱹᱨ ᱵᱷᱟᱵᱽᱱᱟ ᱫᱚ ᱥᱟᱹᱨᱤᱨᱮ ᱡᱚᱣᱟᱣ ᱩᱛᱟᱹᱨ ᱟᱠᱟᱱᱟ᱾ ᱮᱠᱟᱞ, ᱮᱠᱟᱞ᱾ ᱪᱮᱫᱟᱜ ᱥᱮ ᱤᱧ ᱦᱚᱸᱛᱚ ᱢᱤᱫᱴᱟᱝ ᱚᱱᱚᱞᱤᱭᱟᱹ ᱠᱟᱱ ᱜᱤᱭᱟᱹᱧ᱾ 1992 ᱥᱟᱞ ᱨᱮ ᱡᱚᱠᱷᱚᱱ ᱤᱧ ᱯᱳᱭᱞᱳ ᱚᱱᱚᱞᱤᱭᱟᱹ ᱜᱟᱶᱛᱟᱭ ᱢᱟᱹᱱ ᱠᱤᱫᱤᱧᱟᱭ, ᱠᱷᱮᱨᱣᱟᱞ ᱠᱚ ᱫᱤᱥᱟᱹ ᱠᱟᱛᱮ ᱠᱟᱹᱦᱱᱤ ᱯᱩᱛᱷᱤ ᱠᱷᱟᱹᱛᱤᱨ, ᱚᱱᱟ ᱫᱚ ᱨᱟᱭᱨᱚᱝᱯᱩᱨ ᱨᱮ ᱢᱤᱫᱴᱟᱝ ᱚᱱᱚᱞᱤᱭᱟᱹ ᱵᱟᱭᱥᱤ ᱩᱱ ᱫᱚ ᱦᱩᱭᱮᱱᱟ, ᱨᱟᱭᱨᱚᱝᱯᱩᱨ ᱨᱮ, ᱩᱲᱤᱥᱥᱟ ᱨᱮᱱᱟᱜ ᱨᱟᱭᱨᱚᱝᱯᱩᱨ ᱨᱮ, ᱜᱩᱨᱩ ᱜᱚᱢᱠᱮᱭᱟᱜ ᱡᱟᱱᱟᱢ ᱫᱤᱥᱚᱢ ᱨᱮ᱾ ᱟᱫᱚ ᱩᱱ ᱫᱚ ᱚᱱᱟ ᱪᱤᱴᱷᱤ ᱫᱚ, ᱩᱱ ᱫᱚ ᱠᱳᱞᱠᱟᱛᱟ ᱨᱮᱜᱤᱧ ᱛᱟᱦᱮᱸ ᱠᱟᱱᱟ, ᱚᱱᱟ ᱪᱤᱴᱷᱤᱧ ᱧᱟᱢ ᱠᱮᱫᱟ᱾ ᱚᱱᱟ ᱪᱤᱴᱷᱤ ᱧᱟᱢ ᱠᱟᱛᱮ ᱜᱮ ᱢᱟᱨᱥᱟᱞ ᱜᱟᱶᱛᱟ ᱨᱮᱱ ᱡᱟᱦᱟᱸ ᱛᱤᱱᱟᱹᱜ ᱨᱟᱹᱥᱤᱭᱟᱹ ᱠᱚ ᱛᱟᱦᱮᱸ ᱠᱟᱱᱟ, ᱥᱟᱱᱟᱢ ᱠᱚᱜᱮ ᱚᱱᱟ ᱪᱤᱴᱷᱤ ᱞᱮ ᱯᱟᱲᱦᱟᱣ ᱠᱮᱫᱟ᱾ ᱟᱫᱚ ᱯᱟᱲᱦᱟᱣ ᱠᱟᱛᱮ ᱫᱚᱢᱮ ᱞᱮ ᱨᱟᱹᱥᱠᱟᱹᱭᱮᱱᱟ᱾ ᱟᱫᱚ ᱩᱱ ᱫᱚᱞᱮ ᱢᱚᱱᱮᱭᱮᱫᱟ, ᱵᱟᱠᱷᱟᱱ ᱵᱚᱱ ᱤᱭᱟᱹᱭᱟ, ᱟᱵᱚ ᱫᱚ ᱡᱷᱚᱛᱚ ᱜᱮ ᱢᱤᱫᱴᱟᱝ ᱵᱟᱥ ᱨᱤᱡᱟᱨᱵᱷ ᱠᱟᱛᱮ ᱜᱮ ᱚᱸᱰᱮ ᱵᱚᱱ ᱪᱟᱞᱟᱜᱼᱟ᱾ ᱮᱠᱟᱞ, ᱮᱠᱟᱞ᱾ ᱪᱟᱞᱟᱣ ᱠᱟᱛᱮ ᱚᱱᱟ ᱥᱤᱨᱯᱟᱹ ᱵᱚᱱ ᱟᱹᱜᱩᱭᱟ᱾ ᱢᱮᱱᱠᱷᱟᱱ ᱩᱱᱟᱹᱜ ᱫᱚ ᱵᱟᱞᱮ ᱪᱟᱞᱟᱣ ᱟᱠᱟᱱ ᱨᱮᱦᱚᱸ, ᱢᱮᱱᱠᱷᱟᱱ 10-12 ᱡᱚᱱ ᱠᱚᱲᱟ ᱫᱚᱞᱮ ᱪᱟᱞᱟᱣᱮᱱ ᱜᱮᱭᱟ, ᱢᱟᱨᱥᱟᱞ ᱜᱟᱶᱛᱟ ᱨᱮᱱ ᱥᱚᱦᱮᱫ ᱠᱚ᱾ ᱨᱟᱭᱨᱚᱝᱯᱩᱨ ᱪᱟᱞᱟᱣ ᱠᱟᱛᱮ ᱯᱳᱭᱞᱳ ᱤᱧᱟᱹᱜ ᱚᱱᱟ ᱥᱤᱨᱯᱟᱹ 1992 ᱥᱟᱞ ᱨᱮ, ᱠᱷᱮᱨᱣᱟᱞ ᱠᱚ ᱫᱤᱥᱟᱹ ᱠᱟᱛᱮ ᱚᱱᱟ ᱠᱟᱹᱦᱱᱤ ᱯᱩᱛᱷᱤ ᱠᱷᱟᱹᱛᱤᱨ, ᱚᱱᱟ ᱥᱚᱨᱮᱥ ᱠᱟᱹᱦᱱᱤᱠᱟᱨ ᱞᱮᱠᱟᱛᱮ ᱤᱧ ᱠᱚ ᱵᱟᱪᱷᱱᱟᱣ ᱞᱮᱫᱮ᱾ ᱚᱱᱮ ᱡᱮ ᱢᱤᱫᱴᱟᱝ ᱥᱟᱹᱨᱤᱜᱮ ᱩᱫᱽᱜᱟᱹᱣ ᱫᱟᱲᱮ ᱚᱱᱚᱞᱤᱭᱟᱹ ᱜᱟᱶᱛᱟᱭ ᱪᱟᱞ ᱟᱹᱫᱤᱧᱟᱭ, ᱟᱫᱚ ᱛᱟᱭᱚᱢ ᱥᱮᱫ ᱫᱚ ᱟᱫᱚ ᱵᱟᱹᱧ ᱠᱚᱭᱚᱜ ᱟᱠᱟᱫᱟ᱾ ᱦᱮᱸ᱾ ᱞᱟᱹᱭᱫᱟᱹᱧ, ᱱᱚᱜᱼᱚᱭ ᱡᱮ ᱚᱱᱚᱞᱤᱭᱟᱹ ᱜᱟᱶᱛᱟ ᱱᱩᱱᱟᱹᱜ ᱢᱟᱹᱱ ᱠᱚ ᱮᱢᱟᱫᱤᱧᱟ, ᱢᱟᱹᱱ ᱢᱟᱱᱮ ᱤᱧ ᱫᱚᱠᱚ ᱩᱥᱠᱩᱨ ᱠᱤᱫᱤᱧᱟ, ᱩᱥᱠᱩᱨ ᱠᱤᱫᱤᱧᱟ, ᱫᱟᱲᱮ ᱠᱚ ᱪᱟᱞ ᱟᱹᱫᱤᱧᱟ᱾ ᱟᱫᱚ ᱤᱱ ᱠᱷᱟᱱ ᱜᱮ ᱟᱫᱚ ᱤᱧᱟᱹᱜ ᱠᱚᱞᱚᱢ ᱠᱟᱹᱯᱤ ᱫᱚ ᱪᱟᱜᱽᱢᱟᱜᱟᱣ ᱮᱱ ᱛᱤᱧᱟ᱾ ᱟᱫᱚ ᱱᱤᱛ ᱫᱷᱟᱹᱨᱤᱡ ᱛᱮ ᱥᱟᱶᱦᱮᱫ ᱵᱟᱜᱟᱱ ᱨᱮᱫᱚ ᱟᱫᱚ ᱤᱧᱟᱹᱜ ᱠᱚᱞᱚᱢ ᱫᱚ ᱪᱟᱜᱽᱢᱟᱜᱟᱣ ᱪᱟᱞᱟᱜ ᱠᱟᱱ ᱜᱮᱭᱟ᱾ ᱟᱨ ᱮᱠᱟᱞ, ᱮᱠᱟᱞ᱾ ᱥᱟᱶᱦᱮᱫ ᱵᱟᱜᱟᱱ ᱨᱮ ᱱᱤᱛᱚᱜ ᱫᱟᱞᱟᱭ ᱫᱟᱞᱟᱭ ᱥᱟᱶᱦᱮᱫ ᱵᱟᱦᱟ ᱢᱟᱞᱟ, ᱥᱟᱶᱦᱮᱫ ᱵᱟᱜᱟᱱᱤᱧ ᱛᱮᱭᱟᱨ ᱟᱠᱟᱫᱟ᱾ ᱟᱹᱰᱤ ᱨᱟᱹᱥᱠᱟᱹ ᱜᱮ, ᱢᱚᱡᱽ ᱜᱮ᱾ ᱟᱨ ᱚᱱᱟ ᱨᱮᱱᱟᱜ ᱥᱚᱸᱫᱷᱟᱲ ᱥᱚ ᱱᱤᱛᱚᱜ ᱜᱚᱴᱟ ᱫᱷᱟᱹᱨᱛᱤ ᱪᱟᱞᱟᱜ ᱟᱴᱠᱟᱣ ᱪᱟᱵᱟ ᱟᱠᱟᱱᱟ᱾ ᱮᱠᱟᱞ ᱛᱮᱜᱮ, ᱮᱠᱟᱞ ᱛᱮᱜᱮ᱾ ᱮᱱᱠᱷᱟᱱ ᱜᱚᱢᱠᱮ, ᱱᱚᱣᱟ ᱥᱟᱶᱦᱮᱫ ᱥᱮᱪᱮᱫ ᱡᱟᱹᱥᱛᱤ ᱠᱟᱛᱮ ᱯᱟᱥᱱᱟᱣ ᱞᱟᱹᱜᱤᱫ ᱠᱷᱮᱨᱣᱟᱞ ᱥᱚᱢᱟᱡᱽ ᱨᱮ ᱚᱠᱟ ᱞᱮᱠᱟ ᱠᱩᱨᱩᱢᱩᱴᱩ ᱦᱟᱛᱟᱣ ᱫᱚᱨᱠᱟᱨ, ᱟᱢ ᱪᱮᱫ ᱞᱮᱠᱟᱢ ᱢᱚᱱᱮᱭᱟ? ᱱᱚᱣᱟ ᱫᱚ ᱯᱟᱥᱱᱟᱣ ᱨᱮᱱᱟᱜ ᱫᱚ ᱟᱹᱰᱤ ᱞᱟᱹᱠᱛᱤ ᱫᱚ ᱦᱩᱭ ᱟᱠᱟᱱᱟ᱾ ᱮᱠᱟᱞ᱾ ᱤᱧᱟᱹᱜ ᱠᱩᱨᱩᱢᱩᱴᱩ ᱫᱚ ᱱᱚᱣᱟ, ᱤᱧᱟᱹᱜ ᱩᱭᱦᱟᱹᱨ ᱛᱮᱫᱚ ᱱᱚᱝᱠᱟᱧ ᱞᱟᱹᱭᱟ ᱡᱮ ᱟᱵᱚᱨᱮᱱ ᱥᱟᱶᱛᱟ ᱨᱮᱱ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱟᱨ ᱱᱚᱣᱟ ᱫᱚ ᱵᱟᱹᱲᱛᱤ ᱠᱚ ᱢᱩᱨᱩᱠ ᱜᱮᱛᱟ ᱵᱚᱱᱟ ᱛᱚ, ᱟᱫᱚ ᱥᱮᱪᱮᱫ ᱨᱮᱱᱟᱜ ᱞᱮᱠᱷᱟ ᱛᱮᱫ ᱫᱚ ᱡᱟᱦᱟᱸ ᱞᱮᱠᱟ ᱛᱮᱜᱮ ᱵᱟᱹᱲᱛᱤ ᱦᱩᱭᱩᱜ ᱛᱟᱵᱚᱱᱟ᱾ ᱪᱮᱫᱟᱜ ᱥᱮ ᱵᱟᱵᱚᱱ ᱥᱮᱪᱮᱫ ᱞᱮᱱᱠᱷᱟᱱ ᱫᱚ ᱪᱤᱠᱟᱹᱜ ᱠᱟᱱᱟ, ᱡᱟᱦᱟᱸ ᱠᱚ ᱯᱚᱛᱚᱵ ᱯᱟᱛᱷᱟᱢ ᱥᱮ ᱥᱟᱶᱦᱮᱫ ᱥᱟᱠᱟᱢ ᱨᱮ ᱡᱟᱦᱟᱸ ᱠᱚ ᱟᱵᱚᱨᱮᱱ ᱚᱱᱚᱞᱤᱭᱟᱹ ᱠᱚᱠᱚ ᱚᱞᱮᱫ ᱛᱟᱵᱚᱱᱟ, ᱮᱠᱟᱞ ᱛᱮ᱾ ᱥᱮ ᱯᱚᱛᱚᱵ ᱡᱟᱦᱟᱸ ᱠᱚᱠᱚ ᱩᱪᱷᱟᱹᱱ ᱮᱫᱟ, ᱚᱱᱟ ᱵᱟᱠᱚ ᱯᱟᱲᱦᱟᱣ ᱫᱟᱲᱮᱭᱟᱛᱟᱵᱚᱱ ᱠᱟᱱᱟ᱾ ᱠᱟᱡᱮ ᱚᱱᱟᱛᱮ ᱞᱟᱹᱠᱛᱤᱜ ᱠᱟᱱᱟ ᱩᱱᱠᱩ ᱫᱚ ᱥᱮᱪᱮᱫ ᱛᱮ ᱞᱟᱦᱟ ᱦᱩᱭᱩᱜ ᱛᱟᱠᱚᱣᱟ᱾ ᱚᱱᱟ ᱠᱷᱟᱹᱛᱤᱨ ᱜᱮ ᱯᱟᱛᱷᱟᱢ ᱩᱪᱷᱟᱹᱱ ᱥᱟᱶ ᱥᱟᱶᱛᱮ, ᱯᱚᱛᱚᱵ ᱩᱪᱷᱟᱹᱱ ᱥᱟᱶ ᱥᱟᱶᱛᱮ ᱥᱮᱪᱮᱫ ᱛᱮ ᱟᱵᱚᱨᱮᱱ ᱥᱟᱶᱛᱟ ᱨᱮᱱ ᱢᱟᱱᱣᱟ ᱠᱚ ᱪᱮᱴᱷᱟᱜ ᱢᱟᱠᱚ, ᱥᱟᱸᱜᱮᱜ ᱢᱟᱠᱚ, ᱚᱱᱟ ᱱᱤᱛᱚᱜ ᱡᱟᱹᱨᱩᱲᱚᱜ ᱠᱟᱱ ᱛᱟᱵᱚᱱᱟ᱾ ᱟᱨ ᱚᱱᱟ ᱠᱷᱟᱹᱛᱤᱨ ᱜᱮ ᱤᱧ ᱡᱟᱦᱟᱸ ᱜᱟᱭᱟᱱ ᱠᱚᱧ ᱩᱫᱩᱜ ᱟᱠᱟᱫᱟ, ᱚᱱᱠᱟᱱᱟᱜ ᱟᱭᱢᱟ ᱜᱟᱭᱟᱱ ᱜᱮ, ᱚᱱᱟ ᱫᱚ ᱥᱮᱪᱮᱫ ᱪᱮᱛᱟᱱ ᱨᱮ, ᱥᱟᱶᱦᱮᱫ ᱪᱤᱠᱟᱹᱛᱮ ᱦᱟᱨᱟ ᱵᱩᱨᱩᱜᱼᱟ, ᱚᱱᱟ ᱠᱚ ᱪᱮᱛᱟᱱ ᱨᱮᱜᱮ ᱡᱷᱚᱛᱚ ᱥᱟᱨᱟ ᱫᱤᱱ ᱜᱮ ᱢᱤᱫ ᱧᱤᱫᱟᱹ ᱜᱮ ᱚᱱᱠᱟᱱᱟᱜ ᱜᱮ ᱯᱞᱚᱴ ᱨᱮ ᱩᱫᱩᱜ ᱟᱠᱟᱱᱟ ᱡᱮ ᱟᱵᱚ ᱥᱮᱪᱮᱫ ᱛᱮᱵᱚᱱ ᱥᱚᱨᱮᱥᱚᱜᱼᱟ, ᱦᱮᱸ᱾ ᱟᱨ ᱟᱵᱚᱱᱟᱜ ᱥᱟᱶᱛᱟ ᱵᱚᱱ ᱥᱩᱥᱟᱹᱨᱟ, ᱥᱟᱶᱦᱮᱫ ᱵᱚᱱ ᱦᱟᱨᱟ ᱵᱩᱨᱩᱭᱟ, ᱱᱚᱜᱼᱚ ᱱᱚᱝᱠᱟ᱾ ᱟᱫᱚ ᱢᱤᱫ ᱧᱤᱫᱟᱹ ᱦᱟᱱᱟ ᱱᱟᱣᱟ ᱨᱟᱹᱥᱠᱟᱹ ᱨᱚᱢᱚᱡᱽ ᱨᱮᱱᱟᱜ ᱛᱟᱦᱮᱱ ᱨᱮᱦᱚᱸ, ᱢᱮᱱᱠᱷᱟᱱ ᱟᱥᱚᱞ ᱛᱷᱤᱢ ᱫᱚ ᱥᱮᱪᱮᱫ, ᱥᱟᱶᱦᱮᱫ, ᱱᱚᱣᱟ ᱠᱚ ᱦᱟᱨᱟ ᱵᱩᱨᱩ ᱨᱮᱱᱟᱜ ᱫᱤᱥᱟᱹ ᱠᱟᱛᱮ᱾ ᱱᱚᱜᱼᱚᱭ ᱡᱮ ᱚᱞ ᱵᱤᱞ ᱥᱟᱶ ᱥᱟᱶ ᱛᱮᱦᱚᱸ ᱜᱟᱭᱟᱱ ᱛᱟᱞᱟ ᱛᱮᱦᱚᱸ ᱥᱮᱪᱮᱫ ᱟᱨ ᱥᱟᱶᱦᱮᱫ ᱦᱟᱨᱟ ᱵᱩᱨᱩ ᱞᱟᱹᱜᱤᱫ ᱫᱤᱥᱚᱢ ᱦᱚᱲ ᱠᱚ ᱫᱤᱥ ᱦᱩᱫᱤᱥ ᱤᱧ ᱪᱟᱞ ᱟᱠᱟᱫ ᱠᱚᱣᱟ᱾ ᱮᱠᱟᱞ᱾ ᱮᱠᱟᱞ ᱛᱮᱜᱮ ᱜᱚᱢᱠᱮ, ᱟᱭᱢᱟ ᱚᱱᱠᱟ ᱜᱟᱭᱟᱱ ᱢᱟᱢ ᱠᱚᱨᱟᱣ ᱟᱠᱟᱫ ᱜᱮᱭᱟ, ᱚᱱᱟ ᱠᱚᱦᱚᱸ ᱧᱮᱞ ᱫᱚᱨᱠᱟᱨ ᱥᱟᱱᱟᱢ ᱫᱤᱥᱚᱢ ᱦᱚᱲᱟᱜ ᱜᱮ᱾ ᱮᱱᱠᱷᱟᱱ ᱱᱤᱛ ᱜᱚᱢᱠᱮ ᱟᱢ ᱥᱟᱞᱟᱜ ᱱᱚᱣᱟ ᱜᱟᱞᱚᱪ ᱟᱠᱷᱲᱟ ᱛᱚᱸᱜᱮ ᱜᱮ ᱛᱟᱦᱮᱱᱟ, ᱠᱟᱹᱡ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱤᱧ ᱥᱟᱞᱟᱜ ᱢᱮᱱᱟᱜ ᱠᱟᱫᱮ ᱜᱮᱭᱟ ᱠᱟᱞᱤᱯᱚᱫᱚ ᱥᱚᱨᱮᱱ ᱜᱚᱢᱠᱮ, ᱡᱟᱦᱟᱸᱭ ᱟᱵᱚ ᱠᱷᱮᱨᱣᱟᱞ ᱥᱚᱨᱮᱱ ᱢᱮᱱᱛᱮ ᱵᱚᱱ ᱴᱷᱤᱠᱟᱹᱭᱮᱭᱟ᱾ ᱢᱤᱫ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ, ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱤᱧ ᱥᱟᱞᱟᱜ ᱱᱤᱛ ᱢᱮᱱᱟᱜ ᱠᱟᱫᱮᱭᱟ ᱠᱷᱮᱨᱣᱟᱞ ᱥᱚᱨᱮᱱ ᱜᱚᱢᱠᱮ, ᱡᱟᱦᱟᱸᱭ ᱱᱤᱭᱟᱹ ᱥᱮᱨᱢᱟ ᱜᱮ ᱢᱟᱨᱟᱝ ᱥᱤᱨᱯᱟᱹ ᱯᱚᱫᱽᱢᱚᱥᱨᱤ ᱥᱤᱨᱯᱟᱹᱭ ᱦᱟᱢᱮᱴ ᱟᱠᱟᱫᱟ ᱟᱨ ᱩᱱᱤ ᱥᱟᱞᱟᱜ ᱜᱤᱧ ᱨᱚᱯᱚᱲ ᱠᱟᱱᱟ᱾ ᱮᱱᱠᱷᱟᱱ ᱜᱚᱢᱠᱮ, ᱟᱢ ᱢᱟ ᱚᱱᱠᱟ ᱟᱭᱢᱟ ᱥᱤᱨᱯᱟᱹᱢ ᱧᱟᱢ ᱟᱠᱟᱫᱟ, ᱫᱤᱥᱚᱢ ᱦᱚᱲ ᱮᱱᱠᱷᱟᱱ ᱛᱤᱱᱟᱹᱜ ᱨᱟᱹᱥᱠᱟᱹ ᱟᱠᱟᱱᱟ ᱠᱚ? ᱢᱟᱱᱮ ᱟᱹᱰᱤ ᱟᱸᱴ ᱠᱩᱠᱞᱤ ᱠᱟᱱᱟ ᱱᱚᱣᱟ ᱫᱚ᱾ ᱟᱫᱚ ᱫᱤᱥᱚᱢ ᱦᱚᱲ ᱠᱚ ᱢᱟᱛᱚ, ᱤᱧ ᱫᱩᱧ ᱟᱥᱚᱜᱼᱟ ᱫᱤᱥᱚᱢ ᱦᱚᱲ ᱠᱚᱫᱚ ᱨᱟᱹᱥᱠᱟᱹ ᱨᱮᱱᱟᱜ ᱜᱮ ᱠᱟᱛᱷᱟ ᱠᱟᱱᱟ᱾ ᱦᱮᱸ᱾ ᱛᱚᱵᱮ ᱦᱟᱱᱮ ᱜᱩᱨᱩ ᱜᱚᱢᱠᱮᱭᱟᱜ ᱢᱤᱫᱴᱟᱝ ᱥᱮᱨᱮᱧ ᱟᱫᱚ ᱚᱱᱟᱛᱮ ᱩᱭᱦᱟᱹᱨ ᱦᱮᱡ ᱜᱚᱫᱚᱜ ᱛᱤᱧᱟ᱾ ᱜᱩᱨᱩ ᱜᱚᱢᱠᱮ ᱚᱱᱟ ᱫᱟᱲᱮ ᱜᱮ ᱫᱷᱚᱱ ᱜᱟᱭᱟᱱ ᱯᱚᱛᱚᱵ ᱨᱮ ᱚᱱᱟ ᱥᱮᱨᱮᱧ ᱫᱚ ᱟᱹᱰᱤ ᱜᱚᱱᱚᱝᱟᱱ ᱥᱮᱨᱮᱧ ᱮ ᱚᱞ ᱟᱠᱟᱫᱟᱭ᱾ ᱟᱪᱪᱷᱟ᱾ ᱟᱹᱰᱤ ᱠᱚ ᱥᱟᱨᱦᱟᱣ ᱢᱮᱭᱟ, ᱟᱹᱰᱤ ᱠᱚ ᱩᱭᱦᱟᱹᱨᱟᱢᱟ ᱠᱚ᱾ ᱦᱮᱸ᱾ ᱚᱱᱟ ᱨᱮᱱᱟᱜ ᱚᱨᱡᱚ ᱫᱚ ᱟᱹᱰᱤ ᱜᱮ ᱵᱚᱛᱚᱨᱟᱱᱟ᱾ ᱦᱮᱸ, ᱚᱱᱮ ᱚᱱᱟ ᱡᱮ ᱡᱟᱦᱟᱸ ᱢᱤᱫᱴᱟᱝ ᱦᱚᱲᱢᱚ ᱡᱤᱣᱤ ᱱᱟᱥᱟᱣ ᱫᱟᱲᱮᱭᱟᱛᱟᱢᱟ, ᱱᱚᱝᱠᱟᱱᱟᱜ ᱢᱤᱫᱴᱟᱝ ᱟᱥᱚᱝᱠᱟ ᱚᱱᱟ ᱥᱮᱨᱮᱧ ᱨᱮᱫᱚ ᱤᱭᱟᱹ ᱠᱟᱱᱟ᱾ ᱟᱹᱰᱤ ᱠᱚ ᱧᱩᱛᱩᱢᱟᱢᱟ, ᱟᱹᱰᱤ ᱠᱚ ᱥᱟᱨᱦᱟᱣ ᱢᱮᱭᱟ, ᱚᱱᱟ ᱨᱮᱱᱟᱜ ᱚᱨᱡᱚ ᱫᱚ ᱟᱹᱰᱤ ᱜᱮ ᱵᱚᱛᱚᱨᱟᱱᱟ᱾ ᱮᱠᱟᱞ ᱛᱮᱜᱮ᱾ ᱦᱚᱲᱟᱜ ᱱᱚᱡᱚᱨ ᱯᱟᱲᱟᱜ, ᱦᱤᱥᱠᱟᱹ ᱦᱩᱞᱩᱝ ᱞᱟᱜᱟᱜ, ᱦᱟᱱᱟ ᱱᱟᱣᱟ ᱧᱟᱧᱟᱢᱟ, ᱜᱚᱡ ᱦᱚᱸᱢ ᱜᱚᱡ ᱩᱛᱟᱹᱨᱚᱜᱼᱟ᱾ ᱮᱠᱟᱞ᱾ ᱱᱚᱜᱼᱚ ᱱᱚᱝᱠᱟ᱾ ᱟᱫᱚ ᱫᱤᱥᱚᱢ ᱦᱚᱲ ᱫᱚ ᱨᱟᱹᱥᱠᱟᱹ ᱨᱮᱱᱟᱜ ᱠᱟᱛᱷᱟ ᱠᱟᱱᱟ, ᱵᱟᱝ ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ᱾ ᱠᱟᱨᱚᱱ ᱦᱩᱭᱩᱜ ᱠᱟᱱᱟ, ᱫᱤᱥᱚᱢ ᱦᱚᱲ ᱠᱚ ᱡᱩᱫᱤ ᱢᱤᱫᱴᱟᱝ ᱡᱟᱦᱟᱸ ᱤᱧ ᱥᱤᱨᱯᱟᱹᱧ ᱧᱟᱢ ᱮᱫᱟ, ᱥᱮ ᱱᱚᱣᱟ ᱫᱚ ᱤᱧ ᱞᱟᱹᱜᱤᱫ ᱫᱚ ᱵᱟᱹᱧ ᱧᱟᱢ ᱮᱫᱟ, ᱱᱚᱣᱟ ᱫᱚ ᱦᱩᱭᱩᱜ ᱠᱟᱱᱟ ᱟᱵᱚ ᱥᱟᱶᱛᱟ ᱞᱟᱹᱜᱤᱫ ᱤᱧ ᱧᱟᱢ ᱟᱠᱟᱫᱟ᱾ ᱱᱚᱣᱟ ᱛᱮ ᱡᱩᱫᱤ ᱡᱟᱦᱟᱸᱭ ᱠᱚ ᱟᱹᱲᱤᱥᱚᱜᱼᱟ ᱠᱚ, ᱵᱮᱡᱟᱨᱚᱜᱼᱟ ᱠᱚ, ᱛᱟᱦᱞᱮ ᱩᱱᱠᱩ ᱫᱚ ᱦᱤᱲᱤᱡ ᱮᱫᱟ ᱠᱚ, ᱦᱮᱸ᱾ ᱱᱚᱣᱟ ᱫᱚ ᱵᱷᱩᱞ ᱮᱫᱟ ᱠᱚ᱾ ᱪᱮᱫᱟᱜ ᱥᱮ ᱩᱱᱠᱩ ᱜᱮᱠᱚ ᱟᱹᱲᱤᱥᱚᱜᱼᱟ ᱥᱮ ᱵᱮᱡᱟᱨᱚᱜᱼᱟ ᱠᱚ, ᱡᱟᱦᱟᱸᱭ ᱠᱚ ᱟᱠᱚᱣᱟᱜ ᱩᱭᱦᱟᱹᱨ ᱵᱷᱟᱵᱽᱱᱟ ᱟᱹᱰᱤ ᱠᱩᱪᱤ ᱜᱮᱛᱟ ᱠᱚᱣᱟ, ᱟᱹᱰᱤ ᱞᱟᱛᱟᱨ ᱜᱮᱛᱟ ᱠᱚᱣᱟ᱾ ᱮᱠᱟᱞ ᱛᱮᱜᱮ᱾ ᱚᱱᱮ ᱚᱱᱠᱟᱱ ᱦᱚᱲ ᱜᱮ ᱩᱱᱠᱩ ᱫᱚᱠᱚ ᱦᱤᱥᱟᱹ ᱥᱩᱭᱟᱹᱜᱼᱟ᱾ ᱠᱤᱱᱛᱩ ᱢᱮᱱᱠᱷᱟᱱ ᱛᱮᱦᱮᱧ ᱡᱟᱦᱟᱸ ᱱᱚᱣᱟ ᱵᱟᱨᱟᱵᱟᱨᱤ ᱡᱩᱜᱽ ᱨᱮ, ᱡᱟᱦᱟᱸ ᱨᱮ ᱟᱵᱚᱨᱮᱱ ᱚᱱᱚᱞᱤᱭᱟᱹ ᱠᱚ ᱥᱮ ᱤᱧ ᱱᱚᱜᱼᱚᱭ 45 ᱵᱚᱪᱷᱚᱨ ᱱᱚᱣᱟ ᱥᱟᱶᱦᱮᱫ ᱥᱮᱵᱟ ᱨᱮ ᱢᱤᱱᱟᱹᱧᱟ, ᱤᱧᱟᱹᱜ ᱦᱚᱲᱢᱚ ᱡᱤᱣᱤ ᱟᱞᱟᱭ ᱠᱟᱛᱮ ᱡᱟᱦᱟᱸ ᱨᱮ ᱤᱧᱟᱹᱜ ᱡᱤᱣᱤ ᱡᱟᱹᱛᱤ ᱦᱚᱸ ᱤᱬᱤᱡ ᱨᱮᱱᱟᱜ ᱟᱹᱰᱤ ᱫᱷᱟᱣ ᱜᱮ ᱨᱤᱠᱟᱹ ᱠᱟᱫᱟ ᱠᱚ᱾ ᱮᱠᱟᱞ ᱛᱮ᱾ ᱟᱫᱚ ᱚᱱᱠᱟᱱ ᱦᱚᱲ ᱡᱩᱫᱤ ᱥᱤᱨᱯᱟᱹ ᱵᱟᱭ ᱧᱟᱢ ᱠᱷᱟᱱ, ᱛᱟᱦᱞᱮ ᱚᱠᱚᱭ ᱧᱟᱢᱟᱭ? ᱚᱠᱚᱭ ᱧᱟᱢᱟᱭ? ᱡᱟᱦᱟᱸᱭ ᱢᱤᱫᱴᱟᱝ ᱜᱟᱱᱮ ᱚᱞ ᱜᱚᱫ ᱠᱮᱫᱟᱭ, ᱩᱱᱤ ᱜᱮ ᱡᱩᱫᱤ ᱫᱚᱱ ᱵᱟᱲᱟᱭᱟ ᱡᱮ ᱤᱧ ᱥᱤᱨᱯᱟᱹᱧ ᱧᱟᱢᱟ, ᱩᱱᱤ ᱜᱮ ᱡᱩᱫᱤ ᱥᱳᱥᱟᱞ ᱢᱤᱰᱤᱭᱟ ᱨᱮ ᱥᱮ ᱡᱟᱦᱟᱸ ᱨᱮᱜᱮ ᱚᱞ ᱥᱚᱫᱚᱨ ᱮᱫᱟᱭ ᱡᱮ ᱱᱚᱣᱟ ᱫᱚ ᱪᱤᱠᱟᱹᱛᱮ ᱧᱟᱢ ᱮᱫᱟᱭ, ᱢᱤᱫ ᱦᱚᱲ ᱜᱮ ᱵᱟᱨ ᱵᱟᱨ ᱥᱤᱨᱯᱟᱹᱭ ᱧᱟᱢ ᱮᱫᱟᱭ᱾ ᱦᱮᱸ᱾ ᱟᱫᱚ ᱧᱟᱢ ᱨᱮᱱᱟᱜ ᱠᱟᱛᱷᱟ ᱜᱮ, ᱢᱤᱫᱴᱟᱝ ᱡᱩᱫᱤ ᱢᱤᱫᱴᱟᱝ ᱠᱟᱛᱷᱟ ᱨᱮᱜᱮ ᱢᱮᱱᱟᱜᱼᱟ ᱛᱚ, ᱥᱟᱨᱵᱷᱟᱭᱵᱟᱞ ᱚᱯᱷ the fittest, ᱡᱳᱜᱽᱜᱚᱛᱚᱢᱮᱨ ᱡᱚᱭ ᱚᱱᱤᱵᱟᱨᱡᱚ᱾ ᱦᱮᱸ᱾ ᱡᱟᱦᱟᱸᱭ ᱥᱚᱨᱮᱥ ᱥᱤᱨᱡᱚᱱᱟᱭ, ᱩᱱᱤ ᱫᱚ ᱫᱷᱟᱹᱨᱛᱤ ᱨᱮᱱ ᱪᱤᱞᱤ ᱢᱟᱹᱱᱢᱤ ᱦᱚᱸ ᱵᱟᱠᱚ ᱟᱴᱠᱟᱣ ᱫᱟᱲᱮᱭᱟᱭᱟ᱾ ᱚᱱᱠᱟᱜᱮ ᱤᱧᱟᱹᱜ ᱡᱟᱦᱟᱸ ᱥᱤᱨᱡᱚᱱ, ᱱᱚᱣᱟ ᱥᱤᱨᱡᱚᱱ ᱫᱟᱲᱮ ᱫᱚ ᱠᱷᱟᱹᱞᱤ ᱠᱟᱹᱦᱱᱤ ᱨᱮᱫᱚ ᱵᱟᱹᱱᱩᱜᱼᱟ, ᱜᱟᱭᱟᱱ ᱨᱮᱫᱚ ᱵᱟᱹᱱᱩᱜᱼᱟ, ᱚᱱᱚᱬᱦᱮ ᱨᱮᱫᱚ ᱵᱟᱹᱱᱩᱜᱼᱟ, ᱥᱮᱨᱮᱧ ᱨᱮᱦᱚᱸ ᱢᱮᱱᱟᱜᱼᱟ᱾ ᱢᱟᱱᱮ ᱥᱟᱶᱦᱮᱫ ᱨᱮᱱᱟᱜ ᱥᱟᱱᱟᱢ ᱯᱟᱦᱴᱟ ᱥᱮ ᱥᱟᱶᱛᱟ ᱨᱮᱱᱟᱜ ᱥᱟᱱᱟᱢ ᱡᱟᱭᱜᱟ ᱨᱮᱜᱮ ᱥᱮ ᱥᱟᱶᱦᱮᱫ ᱨᱮᱱᱟᱜ ᱥᱟᱱᱟᱢ ᱰᱟᱹᱨ ᱨᱮᱜᱮ ᱡᱷᱟᱝᱠᱟ ᱡᱷᱟᱠᱩᱨ ᱡᱚ ᱠᱟᱱᱟ, ᱵᱮᱞᱮᱜ ᱠᱟᱱᱟ, ᱥᱮ ᱥᱚᱸᱫᱷᱟᱲ ᱵᱟᱦᱟ ᱥᱚ ᱜᱚᱴᱟ ᱜᱮ ᱫᱚᱜᱚᱭ ᱫᱚᱜᱚᱭ᱾ ᱟᱫᱚ ᱱᱚᱣᱟ ᱥᱚᱸᱫᱷᱟᱲ ᱵᱟᱦᱟ ᱥᱚᱭ ᱛᱮ ᱡᱟᱦᱟᱸᱭ ᱡᱩᱫᱤ ᱞᱟᱹᱭᱟᱭ, "ᱤᱧ ᱫᱚ ᱜᱩᱡᱩᱜ ᱞᱮᱠᱟᱧ ᱵᱩᱡᱷᱟᱹᱣ ᱮᱫᱟ", ᱩᱱᱤ ᱫᱚ ᱚᱱᱠᱟ ᱫᱚ ᱩᱭᱦᱟᱹᱨ ᱫᱚ, ᱯᱷᱤᱞᱤᱝᱥ ᱫᱚ ᱠᱤᱪᱷᱩ ᱠᱤᱪᱷᱩ ᱦᱚᱲᱟᱜ ᱫᱚ ᱦᱩᱭᱩᱜ ᱜᱮᱭᱟ᱾ ᱮᱠᱟᱞ᱾ ᱢᱮᱱᱠᱷᱟᱱ ᱚᱱᱟ ᱫᱚ ᱟᱵᱚᱣᱟᱜ ᱵᱚᱛᱚᱨ ᱨᱮᱱᱟᱜ ᱫᱚ ᱵᱟᱝ ᱠᱟᱱᱟ᱾ ᱵᱟᱝ ᱠᱟᱱᱟ᱾ ᱚᱱᱠᱟᱱ ᱦᱚᱲ ᱢᱤᱫ ᱵᱟᱨ ᱦᱚᱲ ᱫᱚᱠᱚ ᱛᱟᱦᱮᱱ ᱜᱮᱭᱟ᱾ ᱩᱱᱠᱩ ᱫᱚ ᱵᱩᱜᱤᱭᱟᱜ ᱫᱚ ᱵᱟᱹᱲᱤᱡ ᱠᱚ ᱢᱮᱱᱛᱮ ᱠᱚ ᱢᱚᱱᱮᱭᱟ ᱟᱨ ᱵᱟᱹᱲᱤᱡᱟᱜ ᱫᱚᱠᱚ ᱞᱟᱹᱭᱟ, "ᱦᱮᱸ, ᱱᱚᱣᱟ ᱜᱮ ᱵᱟᱹᱜᱤᱭᱟ᱾" ᱱᱚᱜᱼᱚ ᱱᱚᱝᱠᱟ ᱵᱮᱯᱟᱨ᱾ ᱚᱱᱟᱛᱤᱧ ᱞᱟᱹᱭᱫᱟ, ᱵᱟᱝ, ᱢᱤᱫ ᱵᱟᱨ ᱦᱚᱲ ᱠᱚ ᱟᱹᱲᱤᱥᱚᱜ ᱨᱮᱦᱚᱸ, ᱢᱮᱱᱠᱷᱟᱱ ᱵᱟᱹᱲᱛᱤ ᱦᱚᱲ ᱜᱮᱠᱚ ᱨᱟᱹᱥᱠᱟᱹ ᱠᱟᱱᱟ᱾ ᱪᱮᱫᱟᱜ ᱥᱮ ᱡᱟᱦᱟᱸᱭ ᱦᱚᱲᱮ ᱵᱩᱜᱤᱭᱟᱢᱟᱭ ᱥᱮ ᱟᱹᱲᱤᱥᱟᱢᱟᱭ, ᱚᱱᱟ ᱨᱮᱱᱟᱜ ᱱᱤᱥᱟᱹᱱ ᱫᱚ ᱡᱩᱫᱤ ᱛᱟᱦᱮᱸ ᱠᱚᱜᱼᱟ, ᱛᱟᱦᱚᱞᱮ ᱠᱷᱟᱱ ᱫᱚ ᱱᱤᱛᱚᱜ ᱫᱷᱟᱹᱨᱛᱤ ᱛᱟᱞᱟᱨᱮ ᱤᱧᱟᱹᱜ ᱱᱚᱣᱟ ᱥᱤᱠᱨᱤᱛᱤ ᱥᱮ ᱱᱚᱣᱟ ᱯᱚᱫᱽᱢᱚᱥᱨᱤ ᱥᱮ ᱩᱱᱟᱹᱜ ᱩᱱᱟᱹᱜ ᱥᱤᱨᱯᱟᱹ ᱫᱚ ᱤᱧ ᱫᱚ ᱵᱟᱹᱧ ᱧᱟᱢ ᱠᱮ ᱜᱮᱭᱟ᱾ ᱚᱱᱟᱛᱤᱧ ᱞᱟᱹᱭᱫᱟ ᱡᱮ ᱵᱟᱝ, ᱫᱷᱟᱹᱨᱛᱤ ᱨᱮᱱ ᱢᱟᱱᱣᱟ ᱠᱚ ᱠᱩᱥᱤ ᱠᱟᱱᱟ᱾ ᱟᱨ ᱢᱤᱫ ᱵᱟᱨ ᱦᱚᱲᱟᱜ ᱟᱹᱲᱤᱥ ᱥᱚᱫᱚᱨ ᱠᱟᱛᱮ ᱥᱟᱱᱟᱢ ᱦᱚᱲ ᱡᱮ ᱤᱧ ᱠᱚ ᱠᱩᱥᱤᱭᱟᱹᱧᱟ, ᱩᱱᱠᱩᱣᱟᱜ ᱚᱱᱟ ᱠᱩᱥᱤ ᱨᱮᱱᱟᱜ ᱜᱚᱱᱚᱝ ᱫᱚ ᱤᱧ ᱫᱚ ᱚᱦᱚᱧ ᱚᱱᱦᱮᱞᱟ ᱠᱮ ᱥᱮ ᱵᱟᱹᱧ ᱴᱷᱮᱞᱟᱣ ᱥᱟᱦᱟ ᱫᱟᱲᱮ ᱠᱮᱭᱟ᱾ ᱮᱠᱟᱞ ᱛᱮᱜᱮ᱾ ᱚᱱᱟᱛᱮ ᱥᱟᱨᱦᱟᱣ ᱟᱠᱚᱣᱟᱹᱧ ᱫᱤᱥᱚᱢ ᱢᱟᱱᱣᱟ ᱠᱚ ᱡᱮ ᱩᱱᱠᱩᱣᱟᱜ ᱡᱤᱣᱤ ᱛᱟᱞᱟᱨᱮ ᱴᱷᱟᱶ ᱠᱚ ᱮᱢ ᱠᱟᱣᱫᱤᱧᱟ ᱥᱮ ᱠᱚ ᱮᱢ ᱠᱟᱣᱫᱤᱧᱟ ᱯᱮ᱾ ᱱᱚᱣᱟ ᱠᱷᱟᱹᱛᱤᱨ ᱥᱟᱱᱟᱢ ᱠᱚᱴᱷᱮᱱ ᱜᱮ ᱤᱧ ᱡᱟᱭᱡᱩᱜᱽ ᱱᱮᱦᱚᱨᱤᱧ ᱫᱚᱦᱚᱭᱟ ᱡᱮ ᱱᱚᱣᱟ ᱫᱷᱩᱲᱤ ᱫᱷᱟᱹᱨᱛᱤ ᱨᱮ ᱪᱟᱸᱫᱳ ᱵᱚᱸᱜᱟ ᱛᱤᱱ ᱫᱤᱱ ᱯᱮᱲᱟ ᱦᱤᱨᱤ ᱞᱮᱠᱟᱧ ᱦᱮᱡ ᱟᱠᱟᱱᱟ, ᱵᱟᱧᱪᱟᱣᱮ ᱫᱚᱦᱚᱧᱟᱭ, ᱩᱱᱫᱤᱱ ᱟᱯᱮᱭᱟᱜ ᱡᱤᱣᱤ ᱛᱟᱞᱟᱨᱮ ᱴᱷᱟᱶ ᱤᱢᱟᱹᱧ ᱯᱮ᱾ ᱤᱧᱟᱹᱜ ᱛᱤᱱ ᱫᱤᱱ ᱡᱤᱣᱤ ᱛᱟᱦᱮᱱᱟ, ᱩᱱᱫᱤᱱ ᱥᱟᱶᱛᱟ ᱞᱟᱹᱜᱤᱫ, ᱥᱟᱶᱦᱮᱫ ᱞᱟᱹᱜᱤᱫ ᱥᱮ ᱟᱵᱚᱱᱟᱜ ᱦᱟᱨᱟ ᱵᱩᱨᱩ ᱞᱟᱹᱜᱤᱫ ᱤᱧ ᱠᱟᱹᱢᱤ ᱦᱚᱴᱚ ᱠᱟᱜᱼᱟ᱾ ᱟᱨ ᱡᱟᱦᱟᱸ ᱛᱤᱱᱟᱹᱜ ᱜᱮ ᱥᱤᱨᱯᱟᱹᱧ ᱧᱟᱢᱟ, ᱱᱚᱣᱟ ᱥᱤᱨᱯᱟᱹ ᱫᱚ ᱟᱯᱮ ᱞᱟᱹᱜᱤᱫ ᱜᱤᱧ ᱟᱞᱟᱭ ᱦᱚᱴᱚ ᱠᱟᱜᱼᱟ᱾ ᱮᱠᱟᱞ ᱛᱮᱜᱮ ᱜᱚᱢᱠᱮ᱾ ᱮᱱᱠᱷᱟᱱ ᱜᱚᱢᱠᱮ, ᱟᱢ ᱢᱟ ᱮᱠᱫᱚᱢ ᱟᱭᱢᱟ ᱟᱭᱢᱟᱢ ᱚᱞ ᱵᱤᱞ ᱠᱟᱫᱟ, ᱱᱤᱱᱟᱹᱜ ᱜᱟᱱ ᱩᱰᱜᱟᱹᱣ ᱫᱟᱲᱮ ᱚᱠᱟᱨᱮᱢ ᱧᱟᱢ ᱟᱠᱟᱫᱟ? ᱟᱹᱰᱤ ᱥᱟᱹᱨᱤ ᱠᱟᱛᱷᱟ᱾ ᱱᱚᱜᱼᱚᱭ ᱡᱮ ᱱᱩᱱᱟᱹᱜ ᱤᱧ ᱚᱞ ᱵᱤᱞ ᱟᱠᱟᱫᱟ, ᱱᱚᱣᱟ ᱨᱮᱱᱟᱜ ᱩᱫᱽᱜᱟᱹᱣ ᱫᱟᱲᱮ ᱫᱚ ᱪᱮᱫ ᱤᱧ ᱞᱟᱹᱭᱟ, ᱡᱚᱠᱷᱚᱱ ᱜᱮ ᱥᱮᱫᱟᱭ ᱜᱩᱨᱩ ᱵᱟᱵᱟᱣᱟᱜ ᱠᱟᱛᱷᱟ ᱡᱚᱠᱷᱚᱱ ᱩᱭᱦᱟᱹᱨ ᱦᱤᱡᱩᱜᱼᱟ, ᱯᱳᱭᱞᱳ ᱨᱮᱜᱮ ᱜᱩᱨᱩ ᱵᱟᱵᱟ ᱤᱫᱤ ᱠᱟᱛᱮ ᱩᱱᱟᱹᱜ ᱫᱚ ᱜᱟᱹᱦᱤᱨ ᱩᱭᱦᱟᱹᱨ ᱫᱚ ᱵᱟᱝ ᱛᱟᱦᱮᱸ ᱠᱟᱱ ᱛᱤᱧᱟᱹ᱾ ᱢᱮᱱᱠᱷᱟᱱ ᱡᱚᱠᱷᱚᱱ ᱤᱧ ᱠᱚᱞᱮᱡᱽ ᱨᱤᱧ ᱯᱟᱲᱦᱟᱜᱼᱟ, 1977 ᱥᱟᱞ ᱨᱮ, ᱩᱱᱫᱚ ᱠᱟᱯᱜᱟᱲᱤ ᱠᱚᱞᱮᱡᱽ ᱨᱤᱧ ᱯᱟᱲᱦᱟᱜᱼᱟ᱾ ᱠᱟᱯᱜᱟᱲᱤ ᱠᱚᱞᱮᱡᱽ ᱨᱮ ᱯᱟᱲᱦᱟᱜ, ᱠᱚᱞᱮᱡᱽ ᱠᱷᱚᱱ ᱞᱮ ᱦᱮᱡ ᱟᱠᱟᱱᱟ ᱜᱩᱨᱩ ᱜᱚᱢᱠᱮ ᱱᱚᱣᱟ ᱵᱮᱛᱠᱩᱸᱫᱽᱨᱤ ᱰᱟᱹᱦᱤ ᱨᱮ ᱫᱤᱥᱩᱣᱟᱹ ᱢᱤᱫᱩᱱ ᱨᱮ ᱦᱟᱡᱟᱨ ᱦᱟᱡᱟᱨ ᱦᱚᱲ ᱱᱚᱰᱮ ᱠᱚ ᱡᱟᱣᱨᱟ ᱟᱠᱟᱱᱟ ᱠᱚ᱾ ᱩᱱ ᱥᱚᱢᱚᱭ ᱟᱞᱮ ᱫᱚ ᱛᱟᱭᱚᱢ ᱧᱚᱜ ᱛᱮᱞᱮ ᱦᱮᱡ ᱮᱱᱟ᱾ ᱜᱩᱨᱩ ᱵᱟᱵᱟ ᱟᱹᱰᱤ ᱡᱷᱟᱹᱞ ᱨᱮ ᱚᱸᱰᱮ ᱵᱚᱠᱛᱚᱵᱵᱚᱭ ᱫᱚᱦᱚᱭᱮᱫᱟᱭ᱾ ᱩᱱ ᱥᱚᱢᱚᱭ ᱜᱩᱨᱩ ᱵᱟᱵᱟ ᱩᱱ ᱨᱮᱜᱮ ᱢᱮᱫ ᱛᱮᱧ ᱧᱮᱞ ᱞᱮᱫᱮᱭᱟ᱾ ᱟᱪᱪᱷᱟ᱾ ᱤᱱᱟᱹ ᱛᱟᱭᱚᱢ ᱜᱩᱨᱩ ᱵᱟᱵᱟᱣᱟᱜ ᱡᱟᱦᱟᱸ ᱯᱚᱛᱚᱵ ᱠᱚᱧ ᱯᱟᱲᱦᱟᱣ ᱟᱠᱟᱫ ᱛᱟᱭᱟ, ᱚᱱᱟ ᱡᱷᱚᱛᱚ ᱜᱮᱛᱚ ᱢᱟᱱᱛᱟᱨ ᱟᱲᱟᱝ᱾ ᱩᱱᱤ ᱫᱚ ᱚᱞ ᱫᱚ ᱵᱟᱝ ᱠᱟᱱ ᱛᱟᱭᱟ, ᱚᱱᱟ ᱫᱚ ᱡᱷᱚᱛᱚ ᱢᱟᱱᱛᱟᱨ ᱟᱲᱟᱝ ᱠᱟᱱ ᱛᱟᱭᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱛᱟᱨᱯᱚᱨᱮ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ, ᱱᱚᱜᱼᱚᱭ ᱡᱮ ᱢᱤᱫᱴᱟᱝ ᱢᱤᱫᱴᱟᱝ ᱟᱹᱰᱤ ᱥᱚᱦᱚᱡ ᱥᱚᱨᱚᱞ ᱠᱟᱛᱷᱟᱛᱮ ᱥᱟᱱᱟᱢ ᱥᱟᱱᱛᱟᱲ ᱠᱚᱣᱟᱜ ᱢᱚᱱᱮ ᱡᱤᱣᱤ ᱟᱫᱟ ᱦᱚᱪᱚ ᱠᱟᱫᱟᱭ, ᱩᱫᱽᱜᱟᱹᱣ ᱮ ᱪᱟᱞ ᱟᱠᱟᱫ ᱠᱚᱣᱟᱭ᱾ ᱮᱠᱟᱞ᱾ ᱚᱱᱟ ᱠᱷᱟᱹᱛᱤᱨ ᱜᱮ ᱟᱫᱚ, ᱟᱨ ᱱᱚᱜᱼᱚᱭ ᱫᱚ ᱩᱱᱤ ᱢᱟᱛᱚᱭ ᱛᱟᱦᱮᱸ ᱠᱟᱱᱟ ᱮᱠᱞᱟ, ᱪᱮᱥᱴᱟ ᱟᱠᱟᱫᱟᱭ ᱮᱠᱞᱟ ᱛᱮᱜᱮ ᱵᱤᱦᱟᱨ, ᱩᱲᱤᱥᱥᱟ, ᱵᱮᱝᱜᱚᱞ, ᱟᱥᱟᱢ ᱜᱚᱴᱟ ᱨᱮᱱ ᱥᱟᱱᱛᱟᱲ ᱠᱚ ᱪᱮᱸᱜᱷᱟᱣ ᱟᱠᱟᱫ ᱠᱚᱣᱟᱭ ᱮᱠᱞᱟ ᱛᱮᱜᱮ᱾ ᱴᱚᱝᱜᱚᱞ ᱴᱚᱝᱜᱚᱞᱮ ᱫᱟᱬᱟ ᱟᱠᱟᱫᱟᱭ, ᱛᱟᱨᱯᱚᱨᱮ ᱵᱷᱤᱛ ᱨᱮ ᱚᱞ ᱟᱠᱟᱫᱟᱭ, ᱵᱷᱤᱛ ᱨᱮ ᱚᱞ ᱠᱟᱛᱮ ᱚᱱᱟ ᱪᱤᱠᱤ ᱯᱟᱥᱱᱟᱣ ᱟᱠᱟᱫᱟᱭ, ᱪᱤᱠᱤ ᱯᱟᱨᱥᱟᱞ ᱟᱠᱟᱫᱟᱭ᱾ ᱚᱸᱰᱮ ᱜᱮ ᱚᱞ ᱟᱠᱟᱫᱟᱭ, ᱢᱤᱨᱩ ᱪᱮᱬᱮ ᱟᱸᱠᱟᱣ ᱟᱠᱟᱫᱮᱭᱟ ᱚᱱᱟ ᱢᱤᱫᱴᱟᱝ ᱨᱚᱦᱚᱲ ᱫᱟᱨᱮ ᱨᱮ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟᱭ ᱫᱟᱭᱟ ᱜᱮ, ᱜᱩᱡᱩᱜ ᱠᱟᱱ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜ ᱫᱟᱫᱟ ᱟᱵᱚ ᱚᱱᱟ ᱧᱮᱞᱛᱮ? ᱱᱚᱜᱼᱚᱭ ᱡᱮ ᱱᱚᱣᱟ ᱠᱟᱛᱷᱟ ᱠᱚ ᱩᱭᱦᱟᱹᱨ ᱞᱮᱠᱷᱟᱱ ᱫᱚ ᱚᱛ ᱥᱮᱨᱢᱟ ᱵᱟᱝ ᱩᱭᱦᱟᱹᱨ ᱛᱮ ᱵᱟᱝ ᱛᱤᱭᱳᱜᱚᱜᱼᱟ᱾ ᱮᱠᱟᱞ ᱛᱮ᱾ ᱟᱫᱚ ᱚᱱᱟ ᱫᱟᱨᱟᱭ ᱛᱮ ᱜᱩᱨᱩ ᱵᱟᱵᱟ ᱡᱚᱠᱷᱚᱱ ᱜᱮ ᱤᱧᱤᱧ ᱚᱞ ᱵᱤᱞᱟ ᱮᱵᱚᱝ ᱤᱧ ᱠᱷᱮᱨᱣᱟᱞᱤᱧ ᱢᱮᱢᱮᱱ ᱠᱟᱱᱟ, ᱱᱚᱣᱟ ᱜᱟᱭᱟᱱ ᱯᱚᱛᱚᱵ ᱨᱮᱦᱚᱸ ᱜᱩᱨᱩ ᱜᱚᱢᱠᱮ ᱫᱤᱥᱟᱹ ᱠᱟᱛᱮ ᱜᱮ ᱱᱚᱣᱟ ᱜᱟᱭᱟᱱ ᱫᱚᱧ ᱚᱞ ᱞᱮᱫᱟ᱾ ᱪᱮᱫᱟᱜ ᱥᱮ ᱚᱱᱟ ᱜᱩᱨᱩ ᱜᱚᱢᱠᱮᱭᱟᱜ ᱡᱟᱦᱟᱸ ᱩᱭᱦᱟᱹᱨ ᱵᱷᱟᱵᱽᱱᱟ ᱛᱟᱦᱮᱸ ᱠᱟᱱᱟ ᱡᱮ ᱥᱟᱱᱛᱟᱲᱤ ᱯᱟᱹᱨᱥᱤ ᱢᱤᱫ ᱫᱤᱱ ᱫᱷᱟᱹᱨᱛᱤ ᱨᱮᱱᱟᱜ ᱥᱚᱨᱮᱥᱟᱱ ᱯᱟᱹᱨᱥᱤ ᱢᱮᱱᱛᱮ ᱟᱹᱭᱫᱟᱹᱨᱮ ᱡᱟᱹᱨᱤ ᱜᱮᱭᱟᱭ ᱱᱚᱣᱟ ᱫᱷᱟᱹᱨᱛᱤ ᱛᱟᱞᱟᱨᱮ᱾ ᱟᱨ ᱚᱱᱟ ᱞᱟᱹᱜᱤᱫ ᱛᱮ, ᱚᱱᱟ ᱞᱮᱠᱟ ᱛᱮᱜᱮ ᱚᱱᱟ ᱤᱧ ᱠᱷᱮᱨᱣᱟᱞᱤᱧ ᱢᱮᱢᱮᱱ ᱠᱟᱱ ᱜᱟᱭᱟᱱ ᱨᱮᱦᱚᱸ ᱠᱷᱮᱨᱣᱟᱞ ᱟᱱᱤᱡ ᱢᱤᱫᱴᱟᱝ ᱦᱚᱲ ᱜᱩᱨᱩ ᱜᱚᱢᱠᱮ ᱟᱨ ᱥᱟᱹᱫᱷᱩ ᱨᱟᱢᱪᱟᱸᱫᱽ ᱢᱩᱨᱢᱩ, ᱱᱩᱠᱤᱱ ᱵᱟᱱᱟ ᱦᱚᱲᱟᱜ ᱢᱩᱴᱷᱟᱹᱱ ᱥᱟᱢᱟᱝ ᱨᱮ ᱫᱚᱦᱚ ᱠᱟᱛᱮ ᱜᱚᱰ ᱡᱚᱦᱟᱨ ᱮᱫᱟᱭ᱾ ᱩᱱᱠᱤᱱ ᱴᱷᱮᱱ ᱫᱤᱞ ᱫᱟᱲᱮ ᱠᱚᱭ ᱡᱚᱝ ᱠᱟᱱᱟᱭ ᱡᱮ, ᱫᱮ ᱜᱩᱨᱩ ᱵᱟᱵᱟ, ᱟᱢ ᱢᱟᱛᱚ ᱱᱚᱜᱼᱚᱭ ᱵᱤᱨ ᱵᱩᱨᱩ ᱨᱮ ᱛᱟᱦᱮᱸ ᱠᱟᱛᱮ ᱵᱤᱫᱩ ᱪᱟᱸᱫᱟᱱ ᱫᱮᱵᱟ ᱥᱮᱵᱟ ᱠᱟᱛᱮ ᱟᱢ ᱱᱚᱣᱟ ᱯᱟᱹᱨᱥᱤ ᱥᱟᱶᱦᱮᱫ ᱦᱟᱨᱟ ᱵᱩᱨᱩ ᱞᱟᱹᱜᱤᱫ ᱛᱮ ᱟᱢ ᱱᱩᱱᱟᱹᱜ ᱮᱢ ᱩᱭᱦᱟᱹᱨ ᱵᱷᱟᱵᱽᱱᱟ ᱟᱠᱟᱫᱟ, ᱢᱮᱱᱠᱷᱟᱱ ᱟᱞᱮ ᱠᱷᱮᱨᱣᱟᱞ ᱠᱚ ᱱᱤᱛ ᱦᱚᱸ ᱵᱟᱞᱮ ᱢᱤᱫ ᱫᱟᱲᱮᱭᱟᱜ ᱠᱟᱱᱟ, ᱟᱢᱟᱜ ᱱᱚᱣᱟ ᱠᱩᱠᱢᱩ ᱵᱟᱞᱮ ᱥᱟᱹᱨᱤ ᱦᱚᱪᱚ ᱫᱟᱲᱮᱭᱟᱜ ᱠᱟᱱᱟ᱾ ᱫᱮ ᱫᱤᱞ ᱫᱟᱲᱮ ᱤᱢᱟᱹᱧ ᱢᱮ ᱜᱩᱨᱩ ᱵᱟᱵᱟ, ᱫᱮ ᱫᱤᱞ ᱫᱟᱲᱮ ᱤᱢᱟᱹᱧ ᱢᱮ᱾ ᱥᱟᱹᱫᱷᱩ ᱨᱟᱢᱪᱟᱸᱫᱽ ᱢᱩᱨᱢᱩ ᱴᱷᱮᱱ ᱦᱚᱸ ᱚᱱᱠᱟᱜᱮ ᱚᱱᱟ ᱜᱟᱭᱟᱱ ᱨᱮᱧ ᱨᱟᱜ ᱟᱠᱟᱫᱟ, ᱢᱩᱨᱢᱩ ᱜᱚᱢᱠᱮ ᱥᱟᱹᱫᱷᱩ ᱨᱟᱢᱪᱟᱸᱫᱽ ᱢᱩᱨᱢᱩ, ᱟᱢ ᱢᱟᱛᱚᱢ ᱞᱟᱹᱭ ᱦᱚᱴᱚ ᱟᱠᱟᱫᱟ ᱥᱟᱹᱫᱷᱩ ᱨᱟᱢᱪᱟᱸᱫᱽ ᱢᱩᱨᱢᱩ, ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱢᱮᱱᱠᱷᱟᱱ ᱮᱦᱳ ᱥᱟᱹᱫᱷᱩ ᱨᱟᱢᱪᱟᱸᱫᱽ ᱢᱩᱨᱢᱩ, ᱛᱮᱦᱮᱧ ᱠᱷᱮᱨᱣᱟᱞ ᱠᱚ ᱛᱤ ᱡᱟᱸᱜᱟ ᱵᱟᱝ ᱢᱩᱨᱩᱠᱚᱜ ᱠᱟᱱ ᱛᱟᱠᱚᱣᱟ᱾ ᱪᱤᱠᱟᱹᱛᱮ ᱩᱱᱠᱩ ᱫᱚ ᱮᱵᱷᱮᱱ ᱥᱟᱠᱣᱟ ᱠᱚ ᱚᱨᱚᱝ ᱥᱟᱰᱮᱭᱟ? ᱛᱩᱢᱫᱟᱜ ᱴᱟᱢᱟᱠ ᱪᱤᱠᱟᱹ ᱛᱮᱠᱚ ᱨᱩᱭᱟ? ᱛᱤ ᱵᱟᱝ ᱢᱩᱨᱩᱠᱚᱜ ᱠᱟᱱ ᱛᱟᱠᱚᱣᱟ᱾ ᱱᱚᱜᱼᱚ ᱱᱚᱝᱠᱟᱱ ᱡᱚᱠᱷᱚᱱ ᱩᱱ ᱥᱚᱢᱚᱭ ᱟᱫᱚ ᱩᱱᱠᱤᱱᱟᱜ ᱢᱩᱴᱷᱟᱹᱱ ᱦᱮᱨᱢᱮᱫ ᱠᱟᱛᱮ ᱥᱴᱮᱡᱽ ᱨᱮ ᱡᱚᱠᱷᱚᱱ ᱥᱮᱨᱮᱧ ᱛᱟᱦᱮᱸᱫ, ᱩᱱᱠᱤᱱ ᱚᱬᱦᱮ ᱠᱟᱛᱮ ᱵᱤᱫᱩ ᱪᱟᱸᱫᱟᱱ ᱥᱮᱨᱮᱧ ᱤᱧ ᱚᱬᱦᱮ ᱛᱟᱦᱮᱸᱫ᱾ ᱥᱟᱹᱨᱤᱜᱮ ᱩᱱ ᱫᱚ ᱢᱮᱫ ᱫᱟᱜ ᱡᱚᱨᱚᱜ ᱛᱤᱧ ᱛᱟᱦᱮᱸᱫ᱾ ᱟᱫᱚ ᱚᱱᱟ ᱫᱟᱨᱟᱭ ᱛᱮᱜᱮ ᱜᱩᱨᱩ ᱵᱟᱵᱟ, ᱟᱵᱚᱱᱤᱡ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩ ᱟᱨ ᱱᱩᱭ ᱥᱟᱫᱷᱩ ᱨᱟᱢᱪᱟᱸᱫᱽ ᱢᱩᱨᱢᱩ, ᱵᱟᱱᱟᱨ ᱜᱮᱛᱚ ᱢᱩᱨᱢᱩ ᱯᱟᱹᱨᱤᱥ ᱨᱮᱱ᱾ ᱟᱨ ᱱᱚᱜᱼᱚᱭ ᱛᱚ ᱟᱵᱚ ᱫᱚᱵᱚᱱ ᱧᱮᱞ ᱮᱫᱟ, ᱢᱩᱨᱢᱩ ᱠᱚᱜᱮ ᱛᱚ ᱟᱵᱚᱣᱟᱜ ᱩᱯᱨᱩᱢ ᱫᱚ ᱵᱟᱧᱪᱟᱣ ᱫᱚᱦᱚ ᱟᱠᱟᱫᱟ ᱠᱚ᱾ ᱮᱠᱟᱞ, ᱮᱠᱟᱞ᱾ ᱚᱱᱛᱮ ᱠᱤᱱ ᱞᱟᱹᱲᱦᱟᱹᱭ ᱠᱮᱫᱟ ᱵᱷᱚᱜᱽᱱᱟᱰᱤ ᱨᱮ ᱥᱤᱫᱩ ᱢᱩᱨᱢᱩ, ᱠᱟᱹᱱᱦᱩ ᱢᱩᱨᱢᱩ, ᱟᱨ ᱱᱚᱛᱮ ᱨᱮ ᱰᱟᱦᱟᱨᱰᱤ ᱨᱮ ᱱᱚᱜᱼᱚᱭ ᱯᱟᱹᱨᱥᱤ ᱵᱟᱦᱟ ᱥᱚᱫᱚᱭ ᱟᱸᱫᱳᱲ ᱠᱮᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱟᱨ ᱫᱮᱵᱚᱱ ᱛᱤᱸᱜᱩᱱ ᱨᱟᱦᱟ ᱫᱚᱭ ᱨᱟᱣᱟᱣ ᱦᱚᱪᱚ ᱠᱮᱫᱟᱭ ᱥᱟᱫᱷᱩ ᱨᱟᱢᱪᱟᱸᱫᱽ ᱢᱩᱨᱢᱩ ᱱᱚᱣᱟ ᱠᱟᱢᱟᱨ ᱵᱟᱸᱫᱤ ᱨᱮ᱾ ᱚᱱᱟᱛᱮ ᱱᱩᱠᱤᱱ ᱥᱟᱨᱟᱫᱤᱱ ᱜᱮ ᱤᱧᱟᱹᱜ ᱱᱚᱣᱟ ᱚᱱᱛᱚᱨ ᱛᱟᱞᱟ ᱨᱮᱫᱚ ᱩᱱᱠᱤᱱ ᱫᱚ ᱴᱷᱟᱶ ᱤᱧ ᱮᱢ ᱠᱟᱜ ᱠᱤᱱᱟ᱾ ᱩᱱᱠᱤᱱ ᱜᱮ ᱤᱧ ᱠᱚ ᱩᱫᱽᱜᱟᱹᱣ ᱫᱟᱲᱮ ᱫᱚᱠᱤᱱ ᱪᱟᱞ ᱠᱟᱣᱫᱤᱧᱟ᱾ ᱟᱨ ᱩᱱᱠᱤᱱ ᱡᱟᱦᱟᱸ ᱰᱟᱦᱟᱨ ᱠᱤᱱ ᱩᱫᱩᱜ ᱠᱟᱣᱫᱤᱧᱟ, ᱚᱱᱟᱛᱮ ᱩᱭᱦᱟᱹᱨᱤᱧ ᱱᱤᱛ ᱦᱚᱸ ᱡᱮ ᱟᱹᱵᱤᱱ ᱡᱟᱦᱟᱸ ᱰᱟᱦᱟᱨ ᱵᱤᱱ ᱩᱫᱩᱜ ᱦᱚᱴᱚ ᱠᱟᱣᱫᱤᱧᱟ, ᱩᱫᱩᱜ ᱦᱚᱴᱚ ᱠᱟᱜ ᱠᱚᱣᱟ ᱵᱤᱱ ᱠᱷᱮᱨᱣᱟᱞ ᱢᱟᱱᱣᱟ ᱠᱚ᱾ ᱟᱨ ᱤᱧ ᱦᱚᱸ ᱡᱮ ᱱᱚᱣᱟ ᱫᱷᱩᱲᱤ ᱫᱷᱟᱹᱨᱛᱤ ᱨᱮ ᱛᱟᱦᱮᱱ ᱵᱷᱳᱨ ᱚᱱᱟ ᱠᱟᱹᱢᱤ ᱨᱤᱧ ᱡᱚᱣᱟᱣ ᱫᱟᱲᱮᱭᱟᱜ ᱢᱟ, ᱱᱚᱣᱟ ᱫᱤᱞ ᱫᱟᱲᱮ ᱪᱟᱞᱟᱹᱧ ᱵᱤᱱ ᱟᱨ ᱫᱤᱥᱟᱹ ᱦᱩᱫᱤᱥ ᱪᱟᱞᱟᱹᱧ ᱵᱤᱱ, ᱮᱵᱚᱝ ᱠᱷᱮᱨᱣᱟᱞ ᱢᱟᱱᱣᱟ ᱠᱚ ᱚᱱᱟ ᱱᱟᱯᱟᱭ ᱰᱟᱦᱟᱨ ᱛᱤᱧ ᱰᱟᱦᱟᱨᱟᱣ ᱫᱟᱲᱮᱭᱟᱠᱚ ᱢᱟ᱾ ᱱᱚᱜᱼᱚ ᱱᱚᱣᱟ ᱟᱥᱤᱥ ᱟᱥᱤᱨᱵᱟᱫᱽ ᱜᱩᱨᱩ ᱵᱟᱵᱟ ᱴᱷᱮᱱᱤᱧ ᱠᱚᱭᱮᱫᱟ, ᱥᱟᱫᱷᱩ ᱨᱟᱢᱪᱟᱸᱫᱽ ᱢᱩᱨᱢᱩ ᱴᱷᱮᱱᱤᱧ ᱠᱚᱭᱮᱫᱟ᱾ ᱮᱠᱟᱞ ᱛᱮᱜᱮ, ᱮᱠᱟᱞ ᱛᱮᱜᱮ᱾ ᱟᱸᱡᱚᱢ ᱜᱚᱢᱠᱮ, ᱱᱚᱣᱟ ᱜᱟᱞᱚᱪ ᱜᱟᱞᱢᱟᱨᱟᱣ ᱡᱟᱦᱟᱸ ᱢᱮᱱᱟᱜᱼᱟ, ᱮᱱᱠᱷᱟᱱ ᱛᱚᱸᱜᱮ ᱜᱮ ᱛᱟᱦᱮᱱᱟ, ᱢᱮᱱᱠᱷᱟᱱ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱜᱟᱯᱟ ᱟᱨᱚ ᱱᱚᱣᱟ ᱚᱠᱛᱚ ᱨᱮᱜᱮ ᱞᱟᱝ ᱨᱩᱣᱟᱹᱲ ᱦᱤᱡᱩᱜᱼᱟ᱾ ᱮᱱᱠᱷᱟᱱ ᱤᱧ ᱥᱟᱞᱟᱜ ᱠᱷᱮᱨᱣᱟᱞ ᱥᱚᱨᱮᱱ ᱜᱚᱢᱠᱮ, ᱡᱟᱦᱟᱸᱭ ᱯᱚᱫᱽᱢᱚᱥᱨᱤ ᱥᱤᱨᱯᱟᱹᱭ ᱧᱟᱢ ᱟᱠᱟᱫᱟ ᱱᱤᱭᱟᱹ ᱥᱮᱨᱢᱟ ᱜᱮ, ᱩᱱᱤ ᱦᱚᱸ ᱤᱧ ᱥᱟᱞᱟᱜ ᱛᱟᱦᱮᱱᱟᱭ᱾ ᱢᱮᱱᱠᱷᱟᱱ ᱱᱤᱛ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱛᱮᱦᱮᱧ ᱫᱚ ᱵᱤᱫᱟᱹᱭ ᱞᱤᱧ ᱦᱟᱛᱟᱣᱟ᱾ ᱮᱱᱠᱷᱟᱱ ᱥᱟᱱᱟᱢ ᱠᱚᱜᱮ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾